ᱱᱤᱛᱚᱝ ᱟᱹᱰᱤ ᱜᱟᱱ ᱡᱟᱦᱟᱸ ᱥᱟᱱᱛᱟᱲ ᱨᱮᱭᱟᱜ ᱡᱟᱦᱟᱸ ᱚᱱᱟ ᱢᱤᱫᱴᱟᱝ ᱚᱞ ᱪᱤᱠᱤ ᱱᱤᱛᱚᱝ ᱯᱟᱥᱱᱟᱣᱮᱫᱼᱟ ᱠᱚ, ᱛᱚ ᱱᱚᱛᱮ ᱫᱷᱟᱹᱵᱤᱡ ᱥᱮᱴᱮᱨ ᱟᱠᱟᱱᱟ ᱪᱮ ᱟᱹᱣᱨᱤ ᱥᱮᱴᱮᱨᱚᱜᱼᱟ? ᱮᱠᱪᱩᱭᱮᱞ ᱨᱮ ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱸᱫ, ᱥᱟᱵᱤᱛᱨᱤ ᱫᱤ ᱥᱟᱞᱟᱜ ᱧᱟᱯᱟᱢ ᱢᱮ, ᱧᱟᱯᱟᱢ ᱢᱮ᱾ ᱛᱚ ᱯᱷᱟᱭᱱᱟᱞᱤ ᱧᱟᱯᱟᱢ ᱟᱠᱟᱱᱟ ᱠᱤᱱ᱾ আমি এত ভালো বেঙ্গলি জানো না, तो I hope कि आप सभी को हिंदी आता है? आता है? Thank you so much. Africa, Thailand, Laos ᱟᱨ ᱵᱟᱫ ᱵᱟᱹᱠᱤ ᱟᱹᱰᱤ ᱜᱟᱱ ᱠᱟᱱᱴᱨᱤ ᱨᱮ ᱤᱧ ᱴᱨᱟᱵᱷᱮᱞ ᱟᱠᱟᱫ ᱴᱨᱮᱱ ᱨᱮ, ᱵᱟᱴ ᱱᱤᱛᱚᱝ ᱫᱚ ᱤᱱᱰᱤᱭᱟ, ᱟᱨ ᱤᱱᱰᱤᱭᱟ ᱨᱮᱦᱚᱸᱧ ᱴᱨᱟᱵᱷᱮᱞ ᱟᱠᱟᱫ ᱜᱮᱭᱟ᱾ ᱟᱨ ᱱᱤᱛᱚᱝ ᱫᱚ ᱵᱟᱝᱞᱟᱫᱮᱥ ᱨᱮᱭᱟᱜ ᱴᱨᱮᱱ ᱨᱮ ᱱᱟᱦᱟᱜ ᱴᱨᱟᱵᱷᱮᱞ ᱞᱟᱹᱜᱤᱫ ᱱᱚᱣᱟ ᱛᱤᱧ ᱴᱤᱠᱤᱴ᱾ ᱟᱨ ᱱᱚᱰᱮᱱᱟᱜ ᱴᱤᱠᱤᱴ ᱨᱮ ᱫᱩᱲᱩᱵ ᱵᱟᱠᱷᱨᱟ ᱴᱤᱠᱤᱴ ᱯᱮ ᱧᱟᱢᱟ, ᱢᱮᱱᱠᱷᱟᱱ ᱟᱹᱞᱤᱧ ᱫᱚ ᱛᱤᱸᱜᱩᱱ ᱵᱟᱠᱷᱨᱟ ᱴᱤᱠᱤᱴ ᱞᱤᱧ ᱧᱟᱢ ᱟᱠᱟᱫ᱾ ᱱᱚᱰᱮ ᱛᱤᱸᱜᱩ ᱠᱟᱛᱮ ᱥᱮᱱᱚᱜ ᱵᱟᱠᱷᱨᱟ ᱴᱤᱠᱤᱴ ᱯᱮ ᱧᱟᱢᱟ᱾ ᱟᱨ ᱴᱨᱮᱱ ᱦᱤᱞᱳᱜ ᱠᱟᱱᱟ ᱪᱟᱞᱟᱜ ᱞᱟᱹᱜᱤᱫ ᱯᱟᱞᱮᱱ᱾ ᱛᱚ ᱵᱟᱝᱞᱟᱫᱮᱥ ᱴᱨᱮᱱ ᱨᱮᱭᱟᱜ ᱰᱤᱯᱷᱟᱨᱮᱱᱥ ᱫᱚ ᱪᱮᱫ? ᱱᱚᱰᱮ ᱪᱟᱠᱟ ᱠᱟᱹᱴᱤᱡ ᱢᱟᱨᱟᱝ ᱜᱮᱭᱟ, ᱴᱨᱮᱱ ᱦᱚᱸ ᱠᱟᱹᱴᱤᱡ ᱢᱟᱨᱟᱝ ᱜᱮᱭᱟ, ᱚᱱᱟ ᱠᱚᱜᱮ᱾ ᱟᱨ ᱪᱮᱫ, ᱠᱟᱹᱴᱤᱡ ᱴᱨᱮᱱ ᱢᱟᱨᱮ ᱜᱮᱭᱟ᱾ ᱛᱚ ᱴᱨᱟᱵᱷᱮᱞ ᱞᱟᱹᱜᱤᱫ ᱛᱟᱨᱯᱚᱨᱮ ᱡᱚᱛᱚᱣᱟᱜ ᱰᱤᱴᱮᱞᱥ ᱠᱟᱹᱴᱤᱡ ᱤᱧ ᱞᱟᱹᱭ ᱟᱯᱮᱭᱟ ᱠᱟᱹᱴᱤᱡ ᱢᱟᱹᱴᱤᱡ᱾ ᱟᱨ ᱛᱟᱨᱯᱚᱨᱮ ᱱᱤᱛᱚᱜ ᱞᱤᱧ ᱥᱮᱱᱚᱜ ᱠᱟᱱᱟ ᱱᱟᱦᱟᱜ ᱟᱹᱞᱤᱧ ᱫᱤᱱᱟᱡᱽᱯᱩᱨ ᱠᱷᱚᱱ ᱨᱟᱡᱽᱥᱟᱦᱤ᱾ ᱚᱸᱰᱮ ᱦᱚᱸ ᱟᱵᱚᱨᱮᱱ ᱥᱟᱱᱛᱟᱲ ᱦᱚᱲ ᱠᱚ ᱢᱮᱱᱟᱜ ᱠᱚᱣᱟ᱾ ᱛᱚ ᱚᱸᱰᱮ ᱠᱤᱪᱷᱩ ᱫᱤᱱ ᱛᱟᱦᱮᱸ ᱨᱮᱭᱟᱜ ᱯᱞᱟᱱ ᱢᱮᱱᱟᱜᱼᱟ᱾ ᱛᱚ ᱚᱱᱟᱜᱮ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ ᱟᱨ ᱡᱟᱨᱱᱤ ᱦᱚᱸᱵᱚᱱ ᱮᱦᱚᱵ ᱞᱮᱜᱮ᱾ ᱡᱟᱦᱟᱸᱭ ᱠᱚ ᱯᱮ ᱠᱚᱢᱮᱱᱴ ᱮᱫ ᱛᱟᱦᱮᱸᱫ ᱵᱟᱝᱞᱟᱫᱮᱥ ᱨᱮᱭᱟᱜ ᱴᱨᱮᱱ ᱫᱮᱠᱷᱟᱣ ᱢᱮ, ᱱᱚᱣᱟ ᱫᱚ ᱵᱟᱝᱞᱟᱫᱮᱥ ᱨᱮᱭᱟᱜ ᱴᱨᱮᱱ ᱠᱟᱱᱟ᱾ ᱛᱚ ᱫᱮᱞᱟᱝ ᱵᱚᱱ᱾ ᱮᱠᱪᱩᱭᱮᱞᱤ ᱯᱷᱟᱭᱱᱟᱞᱤ ᱟᱹᱞᱤᱧ ᱴᱨᱮᱱ ᱵᱷᱤᱛᱤᱨ ᱛᱮᱞᱤᱧ ᱦᱮᱡ ᱟᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱯᱩᱨᱟᱹ ᱴᱨᱮᱱ ᱠᱷᱟᱹᱞᱤ ᱜᱮᱭᱟ᱾ ᱮᱱᱟᱝ ᱫᱚ ᱠᱟᱹᱴᱤᱡ ᱵᱷᱤᱲ ᱧᱚᱜ ᱛᱟᱦᱮᱸ ᱞᱮᱱᱟ, ᱠᱤᱪᱷᱩ ᱥᱟᱺᱜᱤᱧ ᱞᱤᱧ ᱦᱮᱡ ᱟᱠᱟᱱᱟ᱾ ᱟᱨ ᱱᱚᱛᱮ ᱴᱨᱮᱱ ᱱᱚᱝᱠᱟ ᱢᱮᱱᱟᱜᱼᱟ᱾ ᱟᱨ ᱟᱵᱚ ᱥᱮᱫ ᱡᱟᱦᱟᱸ ᱞᱮᱠᱟ ᱱᱚᱰᱮ ᱯᱩᱱ ᱦᱚᱲ ᱠᱤ ᱢᱚᱬᱮ ᱦᱚᱲ ᱠᱚ ᱫᱩᱲᱩᱵᱼᱟ, ᱱᱚᱰᱮ ᱫᱚ ᱢᱤᱫ ᱦᱚᱲ ᱜᱮ ᱫᱩᱲᱩᱵᱼᱟ᱾ ᱢᱮᱱᱠᱷᱟᱱ ᱱᱚᱰᱮ ᱫᱚ ᱱᱚᱝᱠᱟ ᱢᱮᱱᱟᱜᱼᱟ, ᱱᱚᱰᱮ ᱦᱚᱸ ᱵᱟᱨ ᱦᱚᱲ ᱠᱤ ᱯᱮ ᱦᱚᱲ ᱠᱚ ᱫᱩᱲᱩᱵ ᱫᱟᱲᱮᱭᱟᱜᱼᱟ, ᱚᱱᱛᱮ ᱨᱮᱦᱚᱸ ᱯᱩᱱ ᱢᱚᱬᱮ ᱦᱚᱲ ᱠᱚ ᱫᱩᱲᱩᱵ ᱫᱟᱲᱮᱭᱟᱜᱼᱟ᱾ ᱠᱟᱹᱴᱤᱡ ᱚᱥᱟᱨ ᱜᱮᱭᱟ ᱴᱨᱮᱱ ᱴᱟ, ᱢᱮᱱᱠᱷᱟᱱ ᱪᱮᱛᱟᱱ ᱨᱮᱫᱚ ᱥᱤᱴ ᱵᱟᱹᱱᱩᱜ ᱟᱹᱱᱤᱡ᱾ ᱡᱟᱦᱟᱸ ᱞᱮᱠᱟ ᱟᱵᱚ ᱪᱮᱛᱟᱱ ᱨᱮᱦᱚᱸ ᱦᱚᱲ ᱠᱚ ᱫᱩᱲᱩᱵᱼᱟ ᱥᱮ, ᱥᱞᱤᱯᱟᱨ ᱞᱮᱠᱟ, ᱚᱱᱠᱟ ᱫᱚ ᱵᱟᱹᱱᱩᱜ ᱟᱹᱱᱤᱡ᱾ ᱟᱨ ᱟᱹᱞᱤᱧᱟᱜ ᱫᱚ ᱛᱤᱸᱜᱩ ᱠᱟᱛᱮ ᱥᱮᱱᱚᱜ ᱵᱟᱠᱷᱨᱟ ᱴᱤᱠᱤᱴ ᱞᱮᱜᱼᱟ ᱞᱤᱧ ᱟᱨ ᱞᱤᱧ ᱫᱩᱲᱩᱵ ᱟᱠᱟᱱᱟ᱾ ᱛᱚ ᱴᱤᱴᱤ ᱦᱮᱡ ᱠᱟᱛᱮ ᱟᱞᱚ ᱠᱚ ᱵᱮᱨᱮᱫ ᱞᱤᱧ ᱢᱟ᱾ ᱟᱨ ᱦᱚᱞᱟ ᱡᱟᱦᱟᱸ ᱨᱟᱱ ᱱᱩᱭ ᱮᱢᱟᱫᱮ ᱛᱟᱦᱮᱸᱫ, ᱢᱟᱱᱮ ᱛᱮᱦᱮᱧ ᱫᱚ ᱤᱧ ᱵᱮᱥ ᱜᱮᱭᱟ, ᱪᱮᱫᱟᱜ ᱥᱮ ᱚᱱᱟ ᱨᱟᱱ ᱡᱟᱦᱟᱸ ᱴᱚᱱᱤᱠ ᱤᱧ ᱡᱚᱢᱮᱫ ᱛᱟᱦᱮᱸᱫ, ᱧᱩᱭᱮᱫ ᱛᱟᱦᱮᱱᱤᱧ, ᱚᱱᱟ ᱠᱷᱟᱹᱛᱤᱨ ᱛᱮᱜᱮ ᱯᱨᱚᱵᱞᱮᱢᱚᱜ ᱠᱟᱱ ᱛᱟᱦᱮᱸᱫ, ᱡᱟᱹᱯᱤᱫᱮᱫ ᱛᱟᱦᱮᱱᱤᱧ᱾ ᱱᱩᱭᱤᱧ ᱮᱢᱟᱫᱮᱭᱟ ᱦᱚᱞᱟ, ᱱᱩᱭ ᱦᱚᱸᱭ ᱡᱟᱹᱯᱤᱫ ᱞᱮᱭᱟ᱾ ᱛᱚ ᱚᱱᱟ ᱠᱷᱚᱱ ᱚᱱᱟ ᱨᱟᱱ ᱫᱚ ᱪᱟᱯᱟᱫ ᱜᱤᱰᱤ ᱠᱟᱹᱫᱟᱹᱧ ᱟᱨ ᱵᱷᱮᱜᱟᱨ ᱨᱟᱱᱤᱧ ᱟᱹᱜᱩ ᱟᱠᱟᱫ, ᱚᱱᱟ ᱱᱟᱜ ᱡᱚᱢᱮᱜᱼᱟ᱾ ᱛᱚ ᱦᱳᱯᱯᱷᱩᱞᱤ ᱜᱟᱯᱟ ᱫᱷᱟᱹᱵᱤᱡ ᱤᱧ ᱵᱮᱥᱚᱜᱼᱟ ᱱᱟᱜ᱾ ᱵᱮᱥ ᱦᱩᱭ ᱠᱟᱹᱱᱟᱹᱧ ᱟᱨ ᱠᱟᱹᱴᱤᱡ ᱠᱟᱹᱴᱤᱡ ᱨᱚᱲ ᱨᱮ ᱰᱤᱯᱷᱟᱨᱮᱱᱥ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱛᱚ ᱫᱮᱞᱟᱝ ᱵᱚᱱ, ᱪᱮᱫ ᱚᱱᱟ ᱫᱚ ᱚᱠᱟ ᱡᱟᱭᱜᱟ ᱞᱟᱝ ᱥᱮᱱᱚᱜ ᱠᱟᱱᱟ? ᱨᱟᱡᱽᱥᱟᱦᱤ, ᱦᱤᱲᱤᱧ, ᱨᱟᱡᱽᱥᱟᱦᱤᱧ ᱥᱮᱱ ᱞᱮᱱ ᱜᱮ᱾ ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱱ, "ᱫᱟᱫᱟ ᱨᱟᱡᱽᱥᱟᱦᱤ ᱦᱤᱡᱩᱜ ᱢᱮ᱾" ᱛᱚ ᱱᱤᱛᱚᱝ ᱤᱧ ᱨᱟᱡᱽᱥᱟᱦᱤᱧ ᱥᱮᱱᱚᱜ ᱠᱟᱱᱟ᱾ ᱪᱚᱞᱚ᱾ ধরো, ছবি একটা তুলো, ওখানে আগে অপশন আছে। ᱮᱠᱪᱩᱭᱮᱞ ᱨᱮ ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱸᱫ, "ᱥᱟᱵᱤᱛᱨᱤ ᱫᱤ ᱥᱟᱞᱟᱜ ᱧᱟᱯᱟᱢ ᱢᱮ, ᱧᱟᱯᱟᱢ ᱢᱮ᱾" ᱛᱚ ᱯᱷᱟᱭᱱᱟᱞᱤ ᱧᱟᱯᱟᱢ ᱟᱠᱟᱱᱟ ᱠᱤᱱ, ᱧᱟᱯᱟᱢ ᱮᱱᱟᱹᱧ ᱟᱹᱠᱤᱱ ᱥᱟᱞᱟᱜ᱾ ᱟᱠᱚ ᱜᱮᱠᱚ ᱦᱮᱡ ᱮᱱᱟ, ᱡᱟ ᱦᱳᱠ, ᱟᱹᱰᱤ ᱟᱹᱰᱤ ᱥᱟᱨᱦᱟᱣ ᱠᱤ ᱟᱯᱮ ᱯᱮ ᱦᱮᱡ ᱮᱱᱟ ᱟᱨ ᱥᱟᱹᱜᱩᱱ ᱫᱟᱨᱟᱢ ᱠᱤᱫᱤᱧᱟ ᱠᱚ ᱱᱚᱰᱮ ᱨᱟᱡᱽᱥᱟᱦᱤ ᱨᱮ᱾ ᱟᱨ ᱟᱭᱢᱟ ᱰᱷᱮᱨ ᱦᱚᱲ ᱚᱰᱤᱭᱮᱱᱥ ᱠᱚ ᱵᱟᱝᱞᱟᱫᱮᱥ ᱠᱷᱚᱱ ᱠᱚ ᱠᱚᱢᱮᱱᱴ ᱮᱫ ᱛᱟᱦᱮᱸᱫ, "ᱨᱟᱡᱽᱥᱟᱦᱤ ᱦᱤᱡᱩᱜ ᱢᱮ", ᱨᱟᱡᱽᱥᱟᱦᱤ ᱦᱚᱸᱧ ᱦᱮᱡ ᱮᱱᱟ᱾ ᱛᱚ ᱱᱤᱛᱚᱝ ᱠᱤᱪᱷᱩ ᱫᱤᱱ ᱱᱚᱰᱮ ᱢᱤᱱᱟᱹᱧ ᱦᱚᱲ ᱠᱚ, ᱩᱱᱠᱩ ᱠᱚ ᱟᱭᱢᱟ ᱫᱩᱞᱟᱹᱲ ᱠᱚ ᱤᱢᱟᱹᱧ ᱠᱟᱱᱟ ᱟᱨ ᱢᱟᱲᱟᱝ ᱥᱮᱫ ᱱᱟᱜ ᱢᱤᱱᱟᱹᱧᱟ ᱱᱟᱜ ᱟᱨ ᱨᱟᱡᱽᱥᱟᱦᱤ ᱦᱚᱸ ᱱᱟᱜ ᱯᱩᱨᱟᱹ ᱫᱟᱬᱟᱭᱟᱵᱚᱱ᱾ ᱟᱨ ᱟᱥᱟᱭᱮᱫᱟᱹᱧ ᱱᱚᱝᱠᱟ ᱡᱟᱦᱟᱸ ᱞᱮᱠᱟ ᱤᱧ ᱥᱟᱯᱳᱨᱴ ᱯᱮ ᱤᱢᱟᱹᱧ ᱠᱟᱱᱟ, ᱚᱱᱠᱟ ᱢᱟᱲᱟᱝ ᱥᱮᱫ ᱵᱟᱝᱞᱟᱫᱮᱥ ᱯᱟᱦᱴᱟ ᱠᱷᱚᱱ ᱦᱚᱸ ᱥᱟᱯᱳᱨᱴ ᱛᱟᱦᱮᱸ ᱢᱟ, ᱤᱱᱰᱤᱭᱟ ᱯᱟᱦᱴᱟ ᱠᱷᱚᱱ ᱢᱟ ᱢᱮᱱᱟᱜ ᱜᱮᱭᱟ᱾ ᱛᱚ ᱟᱨ ᱪᱮᱫ ᱤᱧ ᱢᱮᱱᱟ, ᱟᱞᱮ ᱫᱤᱥᱚᱢ ᱛᱮᱦᱚᱸ ᱢᱤᱫ ᱫᱷᱟᱣ ᱦᱤᱡᱩᱜ ᱯᱮ᱾ ᱤᱧ ᱦᱚᱸ ᱢᱚᱠᱟᱧ ᱧᱟᱢ ᱠᱟᱜᱼᱟ ᱟᱞᱮ ᱫᱤᱥᱚᱢ ᱨᱮ ᱟᱯᱮ ᱟᱥᱮᱱ ᱯᱮ ᱢᱟᱹᱧ, ᱫᱮᱠᱷᱟᱣ ᱧᱮᱞ ᱦᱚᱪᱚ ᱯᱮ ᱢᱟᱹᱧ᱾ ᱟᱨ ᱟᱞᱮ ᱫᱤᱥᱚᱢ ᱦᱚᱸ ᱟᱹᱰᱤ ᱨᱟᱹᱥᱠᱟᱹ ᱟᱨ ᱨᱟᱹᱥᱤ ᱫᱤᱥᱚᱢ ᱠᱟᱱᱟ᱾ ᱟᱥᱟᱭᱮᱫᱟᱹᱧ ᱢᱤᱫ ᱫᱤᱱ ᱯᱮ ᱦᱤᱡᱩᱜᱼᱟ ᱟᱨ ᱥᱟᱹᱜᱟᱹᱭ ᱵᱷᱟᱹᱜᱤ ᱥᱟᱺᱦᱤᱡ ᱛᱟᱵᱚᱱ ᱛᱟᱦᱮᱱ ᱢᱟ᱾ ᱛᱚᱵᱮ ᱟᱹᱰᱤ ᱟᱸᱴ ᱤᱪᱪᱷᱟ ᱡᱮ ᱢᱟᱱᱮ ᱯᱨᱚᱥᱛᱩᱛᱤ ᱪᱟᱞᱟᱜ ᱞᱟᱜᱟᱜ ᱞᱟᱹᱜᱤᱫ ᱮᱱᱛᱮ ᱡᱟ ᱢᱮᱱᱟᱜᱼᱟ ᱚᱱᱟ ᱯᱟᱥᱯᱳᱨᱴ ᱠᱚ ᱚᱠᱚᱭ ᱠᱚᱣᱟᱜ ᱵᱟᱝ ᱦᱩᱭ ᱠᱟᱱᱟ ᱚᱱᱠᱟ ᱞᱮ ᱥᱟᱨᱟᱣ ᱮᱫᱟ᱾ ᱢᱟᱱᱮ ᱟᱹᱰᱤ ᱞᱚᱜᱚᱱ ᱞᱮ ᱥᱮᱴᱮᱨᱚᱜᱼᱟ ᱟᱨᱠᱤ᱾ ᱴᱷᱤᱠ ᱜᱮᱭᱟ, ᱴᱷᱤᱠ ᱜᱮᱭᱟ, ᱚᱱᱟᱜᱮ ᱟᱥᱟᱧ ᱫᱚᱦᱚᱭᱟ᱾ ᱟᱨ ᱡᱚᱠᱷᱚᱱ ᱯᱮ ᱥᱮᱱᱚᱜᱼᱟ ᱢᱤᱫ ᱫᱷᱟᱣ ᱞᱟᱹᱭᱟᱹᱧ ᱯᱮ, ᱦᱤᱡᱩᱜ ᱠᱟᱹᱱᱟᱹᱧ᱾ ᱟᱨ ᱤᱧᱟᱹᱜ ᱫᱚ ᱯᱮ ᱯᱩᱱ ᱫᱚᱢ ᱦᱩᱭᱱᱟ ᱵᱷᱟᱨᱚᱛ ᱫᱤᱥᱚᱢ ᱪᱟᱞᱟᱜ᱾ ᱟᱨ ᱱᱤᱭᱟᱹ ᱵᱟᱨ ᱟᱢ ᱛᱩᱞᱩᱡ ᱟᱨᱠᱤ ᱤᱭᱟᱹ ᱦᱩᱭᱱᱟ, ᱯᱚᱨᱤᱪᱚᱭ ᱦᱩᱭᱱᱟ, ᱛᱟᱦᱞᱮ ᱪᱟᱞᱟᱣ ᱠᱟᱛᱮ ᱟᱨᱦᱚᱸ ᱚᱸᱰᱮ ᱧᱟᱯᱟᱢᱚᱜ ᱦᱩᱭᱩᱜᱼᱟ᱾ ᱴᱷᱤᱠ, ᱡᱟᱹᱨᱩᱲ᱾ ᱴᱷᱤᱠ ᱵᱩᱡᱷᱟᱹᱣᱟ ᱚᱱᱟ ᱟᱨᱦᱚᱸ ᱡᱟᱹᱥᱛᱤ᱾ ᱚᱸᱰᱮ ᱥᱮᱱ ᱠᱟᱛᱮ ᱫᱚ ᱠᱷᱟᱹᱞᱤ ᱤᱧᱟᱹᱜ ᱧᱩᱛᱩᱢ ᱞᱟᱹᱭ ᱢᱮ, ᱡᱚᱛᱚ ᱠᱚ ᱯᱮᱲᱟ ᱢᱮ᱾ ᱚᱸᱰᱮ ᱫᱚ ᱜᱚᱴᱟ ᱜᱮ ᱤᱧᱟᱹᱜ ᱚᱲᱟᱜ ᱜᱮ ᱢᱮᱱᱟᱜᱼᱟ᱾ ᱦᱮᱸ ᱛᱚ, ᱴᱷᱤᱠ ᱜᱮᱭᱟ, ᱱᱤᱭᱟᱹ ᱫᱷᱟᱣ ᱫᱚ ᱱᱟᱦᱟᱜ ᱱᱤᱦᱟᱹᱛᱤ ᱤᱧ ᱫᱟᱨᱟᱢ ᱠᱷᱟᱱ ᱤᱧ ᱥᱮᱱᱚᱜᱼᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱛᱚ ᱱᱩᱠᱩ ᱫᱤᱫᱤ ᱛᱟᱠᱚ ᱠᱚ ᱟᱨ ᱵᱤᱴᱤ ᱛᱟᱠᱚ ᱠᱚ ᱤᱧ ᱫᱟᱨᱟᱢ ᱠᱚ ᱦᱮᱡ ᱞᱮᱱᱟ, ᱟᱨ ᱱᱤᱛᱚᱝ ᱫᱚ ᱚᱲᱟᱜ ᱥᱮᱫ ᱵᱚᱱ ᱥᱮᱱᱚᱜᱼᱟ ᱱᱟᱦᱟᱜ᱾ ᱛᱟᱨᱯᱚᱨᱮ ᱯᱩᱨᱟᱹ ᱱᱟᱦᱟᱜ ᱤᱧ ᱟᱥᱮᱱ ᱯᱮᱭᱟ ᱱᱟᱦᱟᱜ, ᱱᱩᱠᱩ ᱚᱲᱟᱜ ᱥᱮᱫ ᱨᱮᱱᱟᱜ ᱫᱚ ᱦᱩᱭᱮᱱᱟ ᱱᱟᱦᱟᱜ, ᱤᱧ ᱫᱟᱬᱟᱱ ᱥᱮᱱᱚᱜᱼᱟ ᱱᱟᱦᱟᱜ, ᱤᱧ ᱫᱟᱬᱟᱱ ᱱᱚᱰᱮ ᱜᱮᱠᱚ ᱛᱟᱦᱮᱱᱟ᱾ ᱛᱚ ᱧᱮᱞᱮᱫᱼᱟ ᱵᱚᱱ᱾ ছিল, তাকে অনুরোধ করছি ফুলের তোড়া দিয়ে তাকে বরণ করার জন্য। এবং আরেকজন সাথে শিলা, তুমি ইউনিভার্সিটির নিয়ে আসো। আমরা সজোরে করতালি দিয়ে স্বাগতম জানাই। এবং সাথে বেঞ্জামিন রয়েছে, ওনাকে মঞ্চে আসার জন্য বিনীত অনুরোধ করছি। আরেকজন ভাই হলো এসেছেন, আমাদের বাংলাদেশি ভাই, উনি হলো আমার গ্রাম এলাকার, তো ওনাকে স্বাগতম জানাচ্ছি আমি আমাদের পক্ষ থেকে। আমি মনে হয় দিচ্ছি। হ্যালো, বাংলাদেশের হিরো বন্ধুরা, কেমন আছো? তুমি মনে করছি আমাদের মাঝে আজকে আরেকজন হিরোকে নিয়ে এসেছি। তিনি হচ্ছেন লব হাঁসদা। তিনি ইন্ডিয়ার পশ্চিমবঙ্গের ময়ূরভঞ্জ প্রদেশের একজন সাঁওতাল যুবক। সে বাংলা জানে, বাংলা বলার জন্য বিনীত অনুরোধ করছি, লব হাঁসদা। আমি এত ভালো বেঙ্গলি জানো না, तो I hope कि आप सभी को हिंदी आता है? आता है? Thank you so much. कि पहले तो मैं बता दूं कि मेरा नाम लबो हांसदा है और इंडिया में एक बहुत बड़ा ट्राइबल कम्युनिटी है जिनको बोला जाता है संताल ट्राइब। और यहाँ पे जो साहब खड़े हैं, ये भी संताल ट्राइब से बिलोंग करते हैं। तो मैं भी संताल ट्राइब, एक गरीब फैमिली से बिलोंग करता था। फिर मैं आप लोगों के जैसे पढ़ाई किया और मेरा पढ़ाई 2016 में खत्म किया और फिर ज़्यादा पढ़ाई में इतना इंटरेस्ट खत्म हो गया। हमारे गाँव में काम ज़्यादा, तो जो चीज़ हम पार्ट टाइम करते हैं, वो फुल टाइम हो रहा होगा। तो टाइम वेस्ट ना करते हुए हम लोग पार्ट टाइम, जैसे कि यूट्यूब हो गया या कोई ग्राफिक डिजाइन हो गया, अभी टेक्नोलॉजी बहुत आगे जा रहा है, तो हम लोग ऑफलाइन मोड से ऑनलाइन मोड में आए और जो हमारे पास एंड्रॉइड फोन है, लैपी है, लैपटॉप है, सिस्टम है, उसको कैसे ऑनलाइन हम यूज करके अच्छे तरीके से, जो स्मार्ट तरीके से पैसा कैसे कमा सके घर बैठ के, यही मेरा मैसेज रहेगा। तो जो टेक्नोलॉजी है वो हमको यूज ना करे, हम उसे यूज करें, ये सीखना जरूरी है। Thank you so much. ᱛᱚ ᱱᱤᱛᱚᱝ ᱤᱧ ᱱᱚᱰᱮ ᱵᱟᱝᱞᱟᱫᱮᱥ ᱨᱟᱡᱽᱥᱟᱦᱤ ᱵᱷᱤᱛᱤᱨ ᱨᱮ ᱢᱤᱫᱴᱟᱝ ᱡᱟᱦᱟᱸ ᱱᱚᱰᱮ ᱠᱟᱞᱪᱟᱨᱟᱞ ᱮᱠᱟᱰᱮᱢᱤ ᱢᱮᱱᱟᱜᱼᱟ, ᱚᱱᱟ ᱵᱷᱤᱛᱤᱨ ᱨᱮ, ᱚᱱᱟ ᱚᱯᱷᱤᱥ ᱴᱷᱮᱱ ᱢᱤᱱᱟᱹᱧᱟ᱾ ᱛᱚ ᱱᱚᱰᱮ ᱟᱵᱚ ᱥᱟᱱᱛᱟᱞ ᱨᱮᱱ ᱜᱮ ᱵᱟᱨ ᱫᱟᱫᱟ ᱛᱟᱹᱠᱤᱱ ᱢᱮᱱᱟᱜ ᱠᱤᱱᱟ᱾ ᱟᱨ ᱱᱚᱰᱮ ᱜᱮ ᱮᱠᱪᱩᱭᱮᱞᱤ ᱤᱧ ᱢᱟ ᱩᱱᱟᱹᱜ ᱢᱟ ᱱᱚᱰᱮ ᱩᱯᱨᱩᱢ ᱵᱟᱹᱱᱩᱜ ᱟᱹᱱᱤᱡ, ᱛᱚᱛᱷᱟᱯᱤ ᱤᱧ ᱠᱟᱹᱴᱤᱡ ᱨᱤᱠᱩᱭᱮᱥᱴ ᱠᱤᱱᱟᱹᱧ ᱡᱮ ᱡᱮᱦᱮᱛᱩ ᱯᱩᱭᱞᱩ ᱫᱷᱟᱣ ᱠᱟᱱᱟ, ᱟᱹᱵᱤᱱ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱨ ᱤᱧ ᱦᱚᱸ ᱵᱟᱲᱟᱭᱟᱹᱧ ᱠᱤ ᱧᱩᱛᱩᱢ ᱥᱟᱶᱛᱮ ᱟᱨ ᱪᱮᱫ ᱠᱟᱹᱢᱤ ᱠᱚ᱾ ᱦᱳᱭ᱾ ᱢᱟ᱾ ᱟᱪᱪᱷᱟ, ᱟᱭᱢᱟ ᱥᱟᱨᱦᱟᱣ᱾ ᱤᱧ ᱫᱚ ᱵᱮᱧᱡᱟᱢᱤᱱ ᱴᱩᱰᱩ᱾ ᱤᱧ ᱫᱚ ᱱᱚᱰᱮ ᱨᱮ ᱨᱤᱥᱟᱨᱪ ᱚᱯᱷᱤᱥᱟᱨ ᱦᱤᱥᱟᱹᱵ ᱛᱤᱧ ᱠᱟᱹᱢᱤ ᱠᱟᱱᱟ᱾ ᱠᱟᱞᱪᱟᱨ ᱨᱤᱥᱟᱨᱪ? ᱦᱮᱸ, ᱟᱵᱚ ᱟᱹᱫᱤᱵᱟᱹᱥᱤ ᱠᱚᱣᱟᱜ ᱨᱤᱥᱟᱨᱪ ᱞᱟᱹᱜᱤᱫ ᱨᱤᱥᱟᱨᱪ ᱚᱯᱷᱤᱥᱟᱨ ᱦᱤᱥᱟᱹᱵ ᱛᱤᱧ ᱠᱟᱹᱢᱤ ᱠᱟᱱᱟ᱾ ᱟᱨ ᱟᱵᱮᱱ ᱫᱚ? ᱤᱧ ᱫᱚ ᱢᱟᱱᱩᱭᱮᱞ ᱥᱚᱨᱮᱱ᱾ ᱤᱧ ᱫᱚ ᱢᱩᱞᱚᱛᱚ ᱤᱱᱥᱴᱨᱟᱠᱴᱚᱨ, ᱢᱟᱱᱮ ᱴᱨᱮᱱᱟᱨ ᱟᱨᱠᱤ᱾ ᱳᱠᱮ, ᱳᱠᱮ᱾ ᱟᱹᱫᱤᱵᱟᱹᱥᱤ ᱥᱚᱝᱜᱤᱛ, ᱱᱚᱣᱟ ᱥᱟᱠᱷᱟ᱾ ᱟᱪᱪᱷᱟ, ᱯᱩᱨᱟᱹ ᱟᱵᱚ ᱡᱟᱦᱟᱸ ᱵᱟᱝᱞᱟᱫᱮᱥ ᱢᱮᱱᱟᱜᱼᱟ, ᱱᱚᱣᱟ ᱵᱷᱤᱛᱟᱹᱨ ᱨᱮ ᱛᱤᱱᱟᱹᱜ ᱜᱚᱴᱤᱡ ᱴᱨᱟᱭᱤᱵᱽ ᱢᱮᱱᱟᱜ ᱠᱚᱣᱟ ᱟᱨ ᱪᱮᱫ ᱪᱮᱫ ᱧᱩᱛᱩᱢ ᱛᱟᱠᱚ, ᱟᱨ ᱡᱚᱛᱚ ᱠᱷᱚᱱ ᱡᱟᱹᱥᱛᱤ ᱡᱟᱦᱟᱸ ᱟᱵᱚ ᱢᱟᱱᱮ ᱯᱚᱯᱩᱞᱮᱥᱚᱱ ᱢᱮᱱᱟᱜᱼᱟ, ᱩᱱᱠᱩ ᱴᱨᱟᱭᱤᱵᱽ ᱫᱚ ᱛᱤᱱᱟᱹᱜ ᱟᱨ ᱥᱟᱱᱛᱟᱞ ᱫᱚ ᱛᱤᱱᱟᱹᱜ? ᱟᱨ ᱵᱟᱝᱞᱟᱫᱮᱥ ᱨᱮᱱ ᱥᱚᱨᱠᱟᱨ ᱥᱚᱝᱥᱠᱨᱤᱛᱤ ᱵᱤᱥᱚᱭᱚᱠ ᱢᱚᱱᱛᱨᱚᱱᱟᱞᱚᱭ ᱢᱤᱫᱴᱮᱱ ᱢᱮᱱᱟᱜᱼᱟ, ᱚᱠᱟᱴᱟᱜ ᱢᱚᱱᱛᱨᱚᱱᱟᱞᱚᱭ ᱟᱱᱰᱟᱨ ᱨᱮ ᱟᱞᱮ ᱞᱮ ᱠᱟᱹᱢᱤ ᱠᱟᱱᱟ᱾ ᱱᱚᱰᱮ ᱱᱚᱣᱟ ᱵᱟᱝᱞᱟᱫᱮᱥ ᱨᱮᱱ ᱛᱤᱱᱟᱹᱜ ᱜᱟᱱ ᱴᱨᱟᱭᱤᱵᱽ ᱢᱮᱱᱟᱜ ᱠᱚᱣᱟ, ᱢᱟᱱᱮ ᱟᱹᱫᱤᱵᱟᱹᱥᱤ ᱢᱮᱱᱟᱜ ᱠᱚᱣᱟ, ᱚᱠᱚᱭ ᱫᱚ ᱠᱷᱩᱫᱨᱚ ᱱᱨᱤᱜᱳᱥᱴᱤ ᱠᱚ ᱢᱮᱱ ᱦᱚᱪᱚ ᱠᱟᱱᱟ᱾ ᱟᱨ 50ᱴᱤ ᱫᱚᱠᱚ ᱞᱤᱥᱴᱮᱰ ᱠᱟᱱᱟ᱾ ᱳᱠᱮ᱾ ᱟᱨᱦᱚᱸ ᱠᱤᱪᱷᱩ ᱠᱟᱹᱴᱤᱡ ᱠᱟᱹᱴᱤᱡ ᱢᱮᱱᱟᱜ ᱠᱚᱣᱟ, ᱦᱚᱭᱛᱳ ᱛᱟᱭᱚᱢ ᱫᱟᱨᱟᱢ ᱩᱱᱠᱩ ᱠᱚ ᱞᱤᱥᱴᱮᱰᱚᱜᱼᱟ᱾ ᱛᱚᱵᱮ ᱱᱚᱣᱟ ᱥᱚᱢᱚᱛᱚᱞ ᱮᱞᱟᱠᱟ ᱨᱮ, ᱱᱚᱣᱟ ᱨᱟᱡᱽᱥᱟᱦᱤ ᱵᱮᱞᱴ ᱨᱮ ᱡᱚᱛᱚ ᱠᱷᱚᱱ ᱵᱟᱹᱲᱛᱤ ᱫᱚ ᱥᱟᱱᱛᱟᱞ ᱢᱮᱱᱟᱜ ᱠᱚᱣᱟ᱾ ᱥᱟᱱᱛᱟᱞ ᱯᱚᱨ ᱢᱮᱱᱟᱜ ᱠᱚᱣᱟ ᱩᱨᱟᱣ, ᱛᱟᱨᱯᱚᱨᱮ ᱮᱴᱟᱜ ᱮᱴᱟᱜ ᱡᱟᱹᱛᱤ ᱠᱚᱫᱚ ᱛᱷᱚᱲᱟ ᱠᱚ ᱠᱚᱢ ᱧᱚᱜ ᱜᱮᱭᱟ᱾ ᱟᱪᱪᱷᱟ, ᱥᱟᱱᱛᱟᱞ ᱠᱚᱣᱟᱜ ᱱᱤᱛᱚᱝ ᱫᱚ ᱥᱴᱮᱴᱟᱥ ᱪᱮᱫ ᱞᱮᱠᱟ ᱥᱮᱱᱚᱜ ᱠᱟᱱᱟ? ᱡᱟᱦᱟᱸ ᱞᱮᱠᱟ ᱠᱤ ᱜᱚᱵᱷᱚᱨᱱᱢᱮᱱᱴ ᱡᱚᱵ ᱠᱚᱨᱮ ᱟᱨ ᱥᱳᱥᱟᱞ ᱮᱠᱴᱤᱵᱷᱤᱴᱤ, ᱡᱟᱦᱟᱸ ᱞᱮᱠᱟ ᱠᱤ ᱯᱚᱞᱤᱴᱤᱥᱤᱭᱟᱱ ᱠᱚ ᱡᱟᱦᱟᱸᱭ ᱠᱚ ᱱᱚᱝᱠᱟ ᱢᱮᱱᱟᱜ ᱠᱚᱣᱟ, ᱭᱟ ᱡᱚᱵ ᱦᱳᱞᱰᱟᱨ, ᱡᱟᱦᱟᱸ ᱢᱟᱨᱟᱝ ᱜᱚᱵᱷᱚᱨᱱᱢᱮᱱᱴ ᱡᱚᱵ ᱠᱚ ᱚᱱᱠᱟ? ᱢᱟᱨᱟᱝ ᱜᱚᱵᱷᱚᱨᱱᱢᱮᱱᱴ ᱡᱚᱵ ᱢᱤᱫ ᱵᱟᱨ ᱠᱚ ᱢᱮᱱᱟᱜ ᱠᱚᱣᱟ᱾ ᱡᱮᱢᱚᱱ ᱤᱧ ᱧᱩᱛᱩᱢᱟᱱ ᱜᱮ ᱵᱮᱧᱡᱟᱢᱤᱱ ᱦᱮᱢᱵᱨᱚᱢ ᱢᱤᱫᱴᱮᱡ, ᱩᱱᱤᱭᱟᱜ ᱚᱲᱟᱜ ᱫᱚ ᱦᱩᱭᱩᱜ ᱠᱟᱱᱟ ᱵᱚᱲᱛᱚᱞᱟ᱾ ᱳᱠᱮ᱾ ᱚᱸᱰᱮ ᱠᱷᱚᱡ ᱥᱩᱨ ᱜᱮᱛᱟᱭᱟ ᱚᱲᱟᱜ᱾ ᱳᱠᱮ, ᱳᱠᱮ᱾ ᱩᱱᱤ ᱫᱚ ᱡᱩᱜᱽᱢᱚ ᱥᱚᱪᱤᱵᱽ ᱮ ᱛᱟᱦᱮᱸ ᱠᱟᱱᱟ, ᱟᱫᱚ ᱚᱸᱰᱮ ᱠᱷᱚᱡ ᱡᱩᱜᱽᱢᱚ ᱥᱚᱪᱤᱵᱽ ᱞᱮᱵᱮᱞ ᱠᱷᱚᱱ ᱜᱮ ᱚᱵᱚᱥᱚᱨ ᱮ ᱦᱟᱛᱟᱣ ᱟᱠᱟᱫᱟ᱾ ᱟᱨᱦᱚᱸ ᱠᱤᱪᱷᱩ ᱫᱤᱱ ᱞᱟᱦᱟᱨᱮ ᱢᱤᱫᱴᱤᱡ ᱢᱟᱨᱟᱝ ᱵᱚᱭᱦᱟ ᱱᱚᱣᱟ ᱫᱷᱟᱹᱨᱛᱤ ᱵᱟᱹᱜᱤᱭᱟᱫᱟ, ᱥᱴᱮᱯᱷᱟᱱ ᱢᱩᱨᱢᱩ᱾ ᱦᱮᱸ, ᱩᱱᱤ ᱦᱚᱸ ᱥᱚᱢᱟᱡᱽ ᱥᱮᱵᱟ ᱠᱚᱨᱢᱚᱠᱚᱨᱛᱟᱭ ᱛᱟᱦᱮᱸ ᱠᱟᱱᱟ᱾ ᱟᱨ ᱤᱱᱟᱹ ᱞᱟᱦᱟᱨᱮ ᱟᱨ ᱢᱤᱫᱴᱮᱡ ᱞᱟᱹᱴᱩ ᱫᱟᱫᱟᱭ ᱛᱟᱦᱮᱸ ᱠᱟᱱᱟ, ᱥᱩᱨᱡᱚ ᱠᱟᱱᱛᱚ ᱦᱮᱢᱵᱨᱚᱢ, ᱩᱱᱤ ᱦᱚᱸ ᱥᱚᱢᱚᱵᱟᱭ ᱚᱯᱷᱤᱥᱟᱨ ᱮ ᱛᱟᱦᱮᱸ ᱠᱟᱱᱟ, ᱡᱮᱞᱟ ᱥᱚᱢᱚᱵᱟᱭ ᱚᱯᱷᱤᱥᱟᱨ᱾ ᱦᱮᱸ, ᱚᱱᱠᱟ ᱢᱤᱫ ᱵᱟᱨ ᱦᱩᱫᱟᱹ ᱨᱮ ᱠᱚ ᱛᱟᱦᱮᱸ ᱠᱟᱱᱟ᱾ ᱟᱨ ᱱᱤᱛᱚᱜ ᱢᱤᱫ ᱵᱟᱨ ᱠᱚ ᱢᱮᱱᱟᱜ ᱠᱚᱣᱟ, ᱡᱮᱢᱚᱱ ᱵᱤᱥᱮᱥ ᱠᱟᱛᱮ ᱟᱭᱢᱟ ᱜᱮ ᱰᱟᱠᱛᱟᱨ ᱢᱮᱱᱟᱜ ᱠᱚᱣᱟ᱾ ᱰᱟᱠᱛᱟᱨ᱾ ᱟᱨ ᱡᱮᱢᱚᱱ ᱨᱟᱡᱽᱥᱤ ᱠᱚᱞᱮᱡᱽ ᱨᱮ ᱢᱤᱫᱴᱤᱡ ᱵᱟᱹᱵᱩ ᱢᱮᱱᱟᱭᱟ, ᱥᱟᱢᱥᱚᱱ ᱦᱟᱸᱥᱫᱟ, ᱩᱱᱤ ᱫᱚ ᱤᱝᱨᱮᱡᱤ ᱨᱮᱱ ᱞᱮᱠᱪᱟᱨᱟᱨ ᱠᱟᱱᱟᱭ᱾ ᱳᱠᱮ, ᱳᱠᱮ᱾ ᱦᱮᱸ, ᱟᱨ ᱢᱤᱫᱴᱤᱡ ᱠᱟᱹᱴᱤᱡ ᱵᱚᱭᱦᱟ ᱢᱮᱱᱟᱭᱟ, ᱥᱚᱱᱛᱳᱥ ᱥᱚᱨᱮᱱ, ᱩᱱᱤ ᱫᱚ ᱠᱟᱥᱴᱚᱢᱥ ᱚᱯᱷᱤᱥᱟᱨ ᱠᱟᱱᱟ᱾ ᱳᱠᱮ, ᱳᱠᱮ᱾ ᱦᱮᱸ, ᱚᱱᱠᱟ ᱜᱮ ᱟᱨ ᱟᱞᱮ ᱱᱚᱜᱼᱚᱭ ᱢᱤᱫ ᱵᱟᱨ ᱠᱚ ᱦᱚᱸ ᱱᱚᱰᱮ ᱞᱮ ᱠᱟᱹᱢᱤ ᱠᱟᱱᱟ᱾ ᱤᱱᱟᱹ ᱪᱷᱟᱰᱟ ᱠᱟᱛᱮ ᱦᱚᱸ ᱠᱚᱞᱮᱡᱽ, ᱵᱮᱥᱚᱨᱠᱟᱨᱤ ᱠᱚᱞᱮᱡᱽ ᱚᱠᱟ ᱠᱚ ᱢᱮᱱᱟᱜᱼᱟ, ᱥᱮ ᱥᱠᱩᱞ ᱠᱚ ᱢᱮᱱᱟᱜᱼᱟ, ᱥᱮ ᱥᱚᱨᱠᱟᱨᱤ ᱯᱨᱟᱭᱢᱟᱨᱤ ᱥᱠᱩᱞ ᱠᱚ ᱢᱮᱱᱟᱜᱼᱟ, ᱟᱭᱢᱟ ᱟᱭᱢᱟ ᱵᱚᱭᱦᱟ ᱠᱚ ᱠᱟᱹᱢᱤ ᱠᱟᱱᱟ᱾ ᱯᱚᱨᱚᱨᱟᱥᱴᱨᱚ ᱨᱮᱦᱚᱸ ᱵᱟᱨᱭᱟ ᱢᱮᱱᱟᱜ ᱠᱤᱱᱟ, ᱯᱚᱨᱚᱨᱟᱥᱴᱨᱚ ᱢᱚᱱᱛᱨᱚᱱᱟᱞᱚᱭ ᱨᱮ᱾ ᱟᱨ ᱪᱮᱫ ᱤᱧ ᱞᱟᱹᱭᱮᱫ ᱛᱟᱦᱮᱱᱟ, ᱡᱟᱦᱟᱸ ᱟᱵᱚ ᱥᱟᱱᱛᱟᱲ ᱨᱮᱭᱟᱜ ᱠᱟᱞᱪᱟᱨ ᱮᱱᱮᱡ ᱥᱮᱨᱮᱧ, ᱟᱹᱵᱤᱱ ᱢᱟ ᱱᱩᱠᱩᱣᱟᱜ ᱢᱤᱫᱴᱟᱝ ᱥᱮᱸᱜᱮᱞ ᱵᱮᱱᱰ ᱭᱟ ᱟᱸᱜᱟᱨ ᱵᱮᱱᱰ, ᱟᱸᱜᱟᱨ, ᱱᱩᱠᱩᱣᱟᱜ ᱢᱮᱱᱟᱜᱼᱟ ᱢᱤᱫᱴᱟᱝ, ᱱᱩᱠᱩ ᱫᱚ, ᱱᱩᱠᱤᱱ ᱫᱟᱫᱟ ᱛᱟᱹᱠᱤᱱ ᱫᱚ ᱡᱟᱦᱟᱸ ᱥᱮᱨᱮᱧ ᱤᱫᱤ ᱠᱚ, ᱥᱮᱨᱮᱧ ᱭᱟ ᱢᱤᱭᱩᱡᱤᱠ ᱠᱚᱨᱮ ᱟᱹᱰᱤ ᱛᱟᱹᱠᱤᱱ ᱠᱟᱹᱴᱤᱡ ᱱᱚᱞᱮᱡᱽ ᱢᱮᱱᱟᱜᱼᱟ᱾ ᱛᱚ ᱛᱤᱱᱟᱹᱜ ᱟᱵᱚ ᱥᱟᱱᱛᱟᱲ ᱥᱮᱨᱮᱧ, ᱟᱵᱚ ᱠᱟᱞᱪᱟᱨ ᱠᱚ ᱛᱤᱱᱟᱹᱜ ᱱᱚᱰᱮ ᱞᱟᱦᱟ ᱥᱮᱱᱚᱜ ᱠᱟᱱᱟ, ᱛᱤᱱᱟᱹᱜ ᱦᱚᱲ ᱠᱚ ᱵᱟᱧᱪᱟᱣ ᱫᱚᱦᱚᱭᱮᱫᱟ? ᱟᱥᱚᱞᱮ ᱟᱵᱚᱣᱟᱜ ᱠᱟᱞᱪᱟᱨ ᱢᱟ ᱮᱱᱛᱮ ᱱᱚᱝᱠᱟ ᱮᱠᱟᱰᱮᱢᱤᱠᱟᱞᱤ ᱯᱨᱚᱥᱤᱠᱠᱷᱚᱱ ᱥᱮᱠᱚ ᱦᱟᱛᱟᱣ ᱮᱫᱟ ᱥᱮᱠᱚ ᱚᱱᱟ ᱠᱟᱛᱮ ᱠᱚ ᱞᱟᱦᱟ ᱤᱫᱤᱭᱮᱫᱟ, ᱚᱱᱠᱟ ᱢᱟ ᱵᱟᱝ᱾ ᱟᱛᱳ ᱨᱮ ᱨᱮᱜᱩᱞᱟᱨ ᱡᱤᱵᱚᱱ ᱡᱟᱯᱚᱱ ᱨᱮ ᱡᱮᱵᱷᱟᱵᱮ ᱠᱟᱞᱪᱟᱨ ᱠᱚ ᱥᱟᱵ ᱫᱚᱦᱚᱭᱮᱫᱟ, ᱚᱱᱟ ᱠᱟᱱ ᱜᱮᱭᱟ ᱞᱟᱹᱴᱩ ᱫᱚ᱾ ᱟᱨ ᱮᱠᱟᱰᱮᱢᱤ ᱠᱷᱚᱱ ᱟᱞᱮ ᱫᱚᱞᱮ ᱠᱩᱨᱩᱢᱩᱴᱩᱭᱮᱫᱟ ᱡᱮ ᱚᱠᱟ ᱠᱚ ᱟᱵᱚ ᱥᱟᱱᱛᱟᱲ ᱦᱚᱯᱚᱱᱟᱜ ᱢᱟᱨᱮ ᱥᱮᱨᱮᱧ ᱠᱚ, ᱚᱱᱟ ᱠᱚ ᱦᱟᱸᱰᱮ ᱱᱟᱰᱮ ᱠᱷᱚᱱ ᱛᱩᱢᱟᱹᱞ ᱟᱹᱜᱩ ᱠᱟᱛᱮ ᱨᱟᱹᱠᱷᱤ ᱡᱚᱜᱟᱣ, ᱚᱱᱠᱟᱱᱟᱜ ᱠᱤᱪᱷᱩ ᱚᱰᱤᱭᱳ ᱠᱮᱥᱮᱴ ᱠᱚᱦᱚᱸ ᱞᱮ ᱵᱮᱱᱟᱣ ᱠᱟᱫᱟ, ᱚᱱᱟ ᱦᱚᱸ ᱛᱟᱭᱱᱚᱢ ᱛᱮ ᱜᱤᱫᱽᱨᱟᱹ ᱠᱚ ᱚᱠᱟ ᱠᱚᱨᱮ ᱠᱚ ᱦᱤᱡᱩᱜ ᱠᱟᱱᱟ, ᱩᱱᱠᱩ ᱞᱟᱹᱜᱤᱫ ᱴᱨᱮᱱᱤᱝ ᱠᱚᱨᱢᱚᱥᱟᱞᱟ ᱞᱮ ᱦᱩᱭ ᱦᱚᱪᱚᱭᱮᱫᱟ, ᱡᱮᱢᱚᱱ ᱚᱱᱟ ᱠᱚ ᱢᱟᱨᱮ ᱢᱟᱨᱮ ᱥᱮᱨᱮᱧ ᱚᱠᱟ ᱠᱚ ᱢᱮᱱᱟᱜᱼᱟ, ᱨᱤᱸᱡᱟᱹ, ᱜᱚᱞᱣᱟᱨᱤ, ᱰᱟᱱᱴᱟ, ᱥᱚᱦᱨᱟᱭ, ᱱᱚᱣᱟ ᱠᱚ ᱚᱠᱟ ᱠᱚ ᱟᱫᱚᱜ ᱠᱟᱱ ᱛᱟᱵᱚᱱᱟ, ᱚᱱᱟ ᱠᱚ ᱡᱮᱢᱚᱱ ᱩᱱᱠᱩ ᱜᱤᱫᱽᱨᱟᱹ ᱦᱚᱛᱮᱛᱮ ᱚᱱᱟ ᱥᱮᱨᱮᱧ ᱠᱚ ᱵᱟᱧᱪᱟᱣ ᱛᱟᱦᱮᱱ, ᱚᱱᱟ ᱞᱟᱹᱜᱤᱫ ᱞᱮ ᱠᱩᱨᱩᱢᱩᱴᱩᱭᱮᱫᱟ᱾ ᱛᱚ ᱱᱤᱛᱚᱝ ᱟᱨ ᱡᱟᱦᱟᱸ ᱛᱤᱱᱟᱹᱜ ᱵᱟᱝᱞᱟᱫᱮᱥ ᱨᱮᱱ ᱥᱴᱩᱰᱮᱱᱴ ᱠᱚ ᱢᱮᱱᱟᱜ ᱠᱚᱣᱟ, ᱡᱮᱦᱮᱛᱩ ᱢᱤᱫᱴᱟᱝ ᱵᱟᱝᱞᱟᱫᱮᱥ ᱨᱮ ᱟᱵᱚ ᱡᱟᱦᱟᱸ ᱛᱤᱱᱟᱹᱜ ᱱᱤᱛᱚᱝ ᱦᱤᱡᱩᱜ ᱠᱟᱱ ᱤᱭᱟᱝ ᱡᱮᱱᱟᱨᱮᱥᱚᱱ ᱟᱨ ᱟᱵᱚ ᱠᱚ ᱱᱤᱛᱚᱝ ᱡᱟᱦᱟᱸ ᱢᱮᱱᱟᱜ ᱵᱚᱱᱟ, ᱟᱵᱚ ᱠᱷᱚᱱᱟᱜ ᱡᱟᱦᱟᱸ ᱟᱵᱚ ᱥᱟᱱᱛᱟᱞ ᱠᱚᱢᱩᱱᱤᱴᱤ ᱢᱮᱱᱟᱜᱼᱟ, ᱵᱟᱝᱞᱟᱫᱮᱥ ᱢᱟ ᱢᱤᱫᱴᱟᱝ ᱡᱮᱦᱮᱛᱩ ᱠᱟᱱᱴᱨᱤ ᱠᱟᱱᱟ, ᱱᱚᱰᱮ ᱨᱤᱯᱨᱮᱡᱮᱱᱴ ᱟᱵᱚᱣᱟᱜ ᱠᱟᱞᱪᱟᱨ ᱦᱩᱭᱮᱱᱟ, ᱟᱵᱚᱣᱟᱜ ᱥᱳᱥᱟᱭᱴᱤ ᱨᱮ ᱟᱵᱚ ᱡᱟᱦᱟᱸ ᱢᱤᱫᱴᱟᱝ ᱠᱚᱢᱩᱱᱤᱴᱤ ᱨᱤᱯᱨᱮᱡᱮᱱᱴ ᱨᱮᱭᱟᱜ ᱢᱤᱫᱴᱟᱝ ᱡᱤᱢᱢᱮᱫᱟᱨᱤ ᱢᱮᱱᱟᱜᱼᱟ᱾ ᱛᱚ ᱩᱱᱠᱩ ᱪᱮᱫ ᱢᱮᱥᱮᱡᱽ ᱵᱤᱱ ᱮᱢᱟ ᱠᱚᱣᱟ ᱟᱨ ᱪᱮᱫ ᱞᱮᱠᱟᱨᱮ ᱢᱟᱲᱟᱝ ᱥᱮᱫ ᱛᱟᱲᱟᱢ ᱰᱟᱦᱟᱨ, ᱪᱮᱫ ᱠᱚ ᱡᱤᱱᱤᱥ ᱠᱚᱠᱚ ᱯᱷᱚᱞᱳ ᱞᱮᱠᱷᱟᱱ ᱟᱵᱚ ᱦᱚᱸ ᱢᱤᱫᱴᱟᱝ ᱡᱟᱦᱟᱸ ᱞᱮᱠᱟ ᱤᱱᱰᱤᱭᱟ ᱨᱮᱦᱚᱸ ᱢᱤᱫᱴᱟᱝ ᱧᱩᱛᱩᱢ ᱢᱮᱱᱟᱜᱼᱟ, ᱵᱟᱝᱞᱟᱫᱮᱥ ᱨᱮᱦᱚᱸ ᱯᱩᱨᱟᱹ ᱣᱟᱨᱞᱰ ᱨᱮ ᱟᱵᱚᱣᱟᱜ ᱢᱤᱫᱴᱟᱝ ᱧᱩᱛᱩᱢ ᱵᱟᱨᱟᱵᱟᱨᱤ ᱨᱮ ᱛᱟᱦᱮᱱ ᱢᱟ? ᱟᱥᱚᱞᱮ ᱡᱚᱛᱚ ᱠᱷᱚᱡ ᱯᱟᱹᱦᱤᱞ ᱨᱮ ᱤᱧ ᱚᱠᱟᱴᱟᱜ ᱡᱟᱹᱨᱩᱲᱤᱧ ᱢᱚᱱᱮᱭᱟ, ᱚᱱᱟ ᱫᱚ ᱯᱟᱲᱦᱟᱜ ᱪᱮᱫ ᱦᱩᱭᱩᱜᱼᱟ᱾ ᱦᱮᱸ᱾ ᱯᱟᱲᱦᱟᱜ ᱵᱟᱵᱚᱱ ᱪᱮᱫ ᱞᱮᱠᱷᱟᱡ ᱵᱟᱝ ᱫᱚ ᱪᱟᱹᱠᱨᱤᱢ ᱢᱮᱱ, ᱵᱟᱝ ᱫᱚ ᱨᱟᱡᱽᱱᱤᱛᱤᱢ ᱢᱮᱱ, ᱵᱟᱝ ᱫᱚ ᱥᱳᱥᱟᱞ ᱡᱟᱦᱟᱱ ᱮᱠᱴᱤᱵᱷᱤᱴᱤᱥ ᱮᱢ ᱢᱮᱱ, ᱚᱠᱟ ᱨᱮᱜᱮ ᱠᱤᱱᱛᱩ ᱵᱟᱵᱚᱱ ᱡᱚᱡᱟᱣ ᱫᱟᱲᱮᱭᱟᱜᱼᱟ᱾ ᱟᱨ ᱚᱱᱟᱛᱮ ᱯᱟᱹᱦᱤᱞ ᱨᱮᱫᱚ ᱯᱟᱲᱦᱟᱜ ᱜᱮ ᱡᱟᱹᱨᱩᱲ ᱠᱟᱱᱟ, ᱢᱚᱡᱽ ᱛᱮ ᱯᱟᱲᱦᱟᱜ᱾ ᱦᱮᱸ᱾ ᱟᱨ ᱢᱚᱡᱽ ᱯᱟᱲᱦᱟᱣ ᱞᱮᱱᱠᱷᱟᱱ ᱯᱟᱥᱮᱡ ᱡᱮᱢᱚᱱ ᱟᱞᱮ ᱠᱚᱞᱮ ᱠᱟᱹᱢᱤ ᱠᱟᱱᱟ, ᱱᱤᱛᱚᱜ ᱜᱚᱵᱷᱢᱮᱱᱴ ᱡᱚᱵ ᱟᱞᱮ ᱞᱮ ᱠᱟᱹᱢᱤ ᱠᱟᱱᱟ, ᱱᱚᱝᱠᱟ ᱜᱮ ᱱᱚᱣᱟ ᱥᱚᱝᱠᱷᱟ ᱡᱚᱠᱷᱚᱱ ᱫᱤᱱ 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 ᱵᱟᱲᱦᱟᱜᱼᱟ, ᱩᱱ ᱥᱚᱢᱚᱭ ᱢᱤᱫᱴᱤᱡ ᱚᱵᱚᱥᱛᱷᱟᱱ ᱨᱮ ᱟᱵᱚ ᱵᱚᱱ ᱦᱮᱡ ᱫᱟᱲᱮᱭᱟᱜᱼᱟ᱾ ᱮᱵᱚᱝ ᱟᱵᱚᱣᱟᱜ ᱚᱠᱟᱴᱟᱜ ᱚᱫᱷᱤᱠᱟᱨ ᱨᱮᱭᱟᱜ ᱠᱟᱛᱷᱟ ᱵᱚᱱ ᱢᱮᱱᱫᱟ, ᱫᱟᱹᱵᱤ ᱫᱟᱣᱟ ᱨᱮᱭᱟᱜ ᱠᱟᱛᱷᱟ ᱵᱚᱱ ᱨᱚᱲ ᱮᱫᱟ, ᱟᱵᱚᱣᱟᱜ ᱥᱚᱝᱥᱠᱨᱤᱛᱤ ᱩᱱᱱᱚᱭᱚᱱ ᱨᱮᱭᱟᱜ ᱠᱟᱛᱷᱟ ᱵᱚᱱ ᱢᱮᱱᱫᱟ, ᱩᱱ ᱨᱮᱜᱮ ᱯᱟᱥᱮᱡ ᱚᱱᱟ ᱠᱟᱹᱢᱤ ᱫᱚ ᱟᱨᱦᱚᱸ ᱵᱚᱱ ᱞᱟᱦᱟ ᱤᱫᱤ ᱫᱟᱲᱮᱭᱟᱜᱼᱟ᱾ ᱳᱠᱮ, ᱳᱠᱮ᱾ ᱟᱨ ᱱᱤᱛᱚᱝ ᱟᱹᱰᱤᱜᱟᱱ ᱱᱚᱰᱮ ᱥᱯᱳᱨᱴᱥ ᱨᱮᱦᱚᱸ ᱵᱟᱨᱭᱟ ᱢᱟᱹᱭ ᱠᱩᱲᱤ ᱢᱮᱱᱟᱜ ᱠᱤᱱᱟ᱾ ᱩᱱᱠᱤᱱ ᱦᱚᱸ ᱟᱹᱰᱤ ᱱᱮᱥᱱᱟᱞ ᱞᱮᱵᱮᱞ ᱨᱮᱠᱤᱱ ᱮᱱᱮᱡ ᱠᱟᱱᱟ᱾ ᱟᱹᱰᱤᱜᱟᱱ ᱢᱮᱥᱮᱡᱽ ᱦᱮᱡ ᱞᱮᱱᱟ ᱤᱧ ᱴᱷᱮᱱ ᱠᱤ ᱵᱟᱝᱞᱟᱫᱮᱥ ᱨᱮ, ᱩᱱᱠᱩᱣᱟᱜ ᱧᱩᱛᱩᱢ ᱚᱵᱚᱥᱥᱳᱭ ᱤᱧ ᱦᱤᱲᱤᱧ ᱟᱠᱟᱫᱼᱟ, ᱠᱤᱱᱛᱩ ᱩᱱᱠᱤᱱ ᱢᱤᱫᱴᱟᱝ ᱥᱟᱱᱛᱟᱞ ᱦᱤᱥᱟᱹᱵ ᱛᱮ ᱟᱹᱰᱤ ᱱᱮᱥᱱᱟᱞ ᱞᱮᱵᱮᱞ ᱨᱮ ᱩᱱᱠᱤᱱ ᱯᱷᱩᱴᱵᱚᱞ ᱯᱞᱮᱭᱟᱨ ᱢᱮᱱᱟᱜ ᱠᱤᱱᱟ ᱯᱟᱞᱮᱱ᱾ ᱥᱚᱦᱟᱜᱤ ᱠᱤᱥᱠᱩ᱾ ᱥᱚᱦᱟᱜᱤ ᱠᱤᱥᱠᱩ, ᱦᱮᱸ᱾ ᱛᱚ ᱚᱱᱠᱟᱜᱮ ᱟᱨ ᱱᱚᱰᱮ ᱡᱟᱦᱟᱸ ᱢᱮᱱᱞᱤ ᱞᱮᱝᱜᱩᱭᱮᱡᱽ ᱫᱚ ᱪᱮᱫ ᱥᱮᱱᱚᱜ ᱠᱟᱱᱟ? ᱵᱮᱝᱜᱚᱞᱤ ᱛᱮᱜᱮ ᱠᱚ ᱯᱟᱲᱦᱟᱜ ᱠᱟᱱᱟ ᱡᱚᱛᱚ ᱜᱤᱫᱽᱨᱟᱹ? ᱦᱮᱸ, ᱡᱚᱛᱚ ᱜᱤᱫᱽᱨᱟᱹ ᱜᱮ ᱵᱮᱝᱜᱚᱞᱤ ᱛᱮᱠᱚ ᱯᱟᱲᱦᱟᱜ ᱠᱟᱱᱟ᱾ ᱟᱪᱪᱷᱟ, ᱡᱟᱦᱟᱸ ᱞᱮᱠᱟ ᱜᱮ ᱟᱞᱮ ᱚᱱᱛᱮ ᱱᱤᱛᱚᱝ ᱟᱹᱰᱤᱜᱟᱱ ᱡᱟᱦᱟᱸ ᱥᱟᱱᱛᱟᱞ ᱨᱮᱭᱟᱜ ᱡᱟᱦᱟᱸ ᱚᱱᱟ ᱢᱤᱫᱴᱟᱝ ᱚᱞ ᱪᱤᱠᱤ ᱱᱤᱛᱚᱝ ᱯᱟᱥᱱᱟᱣᱮᱫᱼᱟ ᱠᱚ, ᱛᱚ ᱱᱚᱛᱮ ᱫᱷᱟᱹᱵᱤᱡ ᱥᱮᱴᱮᱨ ᱟᱠᱟᱱᱟ ᱪᱮ ᱟᱹᱣᱨᱤ ᱥᱮᱴᱮᱨᱚᱜᱼᱟ ᱚᱱᱟ ᱡᱤᱱᱤᱥ ᱠᱚ, ᱡᱟᱦᱟᱸ ᱞᱮᱠᱟ ᱚᱞ? ᱟᱥᱚᱞᱮ ᱵᱟᱝᱞᱟᱫᱮᱥ ᱨᱮᱫᱚ ᱯᱟᱥᱮᱡ 98% ᱦᱚᱲ ᱜᱮ ᱥᱟᱱᱛᱟᱞᱤ ᱠᱚ ᱨᱚᱲᱟ ᱟᱨᱠᱤ, ᱥᱟᱱᱛᱟᱞᱤ ᱛᱮᱠᱚ ᱚᱞᱟ᱾ ᱦᱮᱸ᱾ ᱚᱠᱟᱴᱟᱜ ᱫᱚ ᱨᱳᱢᱟᱱ ᱠᱷᱚᱱ ᱦᱮᱡ ᱠᱟᱛᱮ ᱥᱟᱱᱛᱟᱞᱤ ᱤᱭᱟᱹ ᱞᱮ ᱢᱮᱱᱫᱟ ᱟᱞᱮ ᱫᱚ᱾ ᱦᱚᱨᱚᱯ ᱟᱪᱪᱷᱟ, ᱞᱮ ᱨᱳᱢᱟᱱ ᱛᱮ ᱥᱟᱱᱛᱟᱞ ᱫᱚᱠᱚ ᱯᱟᱲᱦᱟᱜ ᱠᱟᱱ ᱜᱮᱭᱟ? ᱦᱮᱸ᱾ ᱳᱠᱮ᱾ ᱚᱱᱟ ᱫᱚ ᱪᱚᱞᱚᱢᱟᱱ ᱢᱮᱱᱟᱜ ᱜᱮᱭᱟ᱾ ᱪᱚᱞᱚᱢᱟᱱ ᱢᱮᱱᱟᱜ ᱜᱮᱭᱟ, ᱳᱠᱮ᱾ ᱟᱨ ᱢᱤᱫ ᱵᱟᱨ ᱦᱚᱲ ᱠᱚ ᱠᱩᱨᱩᱢᱩᱴᱩᱭᱮᱫᱟ ᱡᱮ ᱚᱞᱪᱤᱠᱤ ᱪᱟᱞᱟᱣ ᱫᱟᱲᱮ ᱠᱚᱜᱼᱟ ᱥᱮ ᱵᱟᱝ᱾ ᱳᱠᱮ, ᱳᱠᱮ᱾ ᱡᱟᱦᱟᱸ ᱨᱳᱢᱟᱱ ᱨᱮᱭᱟᱜ ᱥᱟᱱᱛᱟᱞ ᱢᱮᱱᱟᱜᱼᱟ, ᱚᱱᱟ ᱫᱚ ᱱᱚᱝᱠᱟ ᱡᱟᱦᱟᱸ ᱤᱭᱩᱱᱤᱵᱷᱟᱨᱥᱤᱴᱤ ᱠᱚᱨᱮ ᱥᱮᱱᱚᱜ ᱠᱟᱱᱟ? ᱵᱟᱝ, ᱚᱱᱠᱟ ᱯᱨᱟᱛᱤᱥᱴᱷᱟᱱᱤᱠ ᱥᱤᱠᱠᱷᱟ ᱨᱮᱭᱟᱜ ᱵᱮᱵᱚᱥᱛᱷᱟ ᱫᱚ ᱵᱟᱹᱱᱩᱜᱼᱟ ᱱᱚᱣᱟ ᱫᱤᱥᱚᱢ ᱨᱮ᱾ ᱠᱤᱱᱛᱩ ᱜᱤᱫᱽᱨᱟᱹ ᱫᱚᱠᱚ ᱯᱟᱲᱦᱟᱜ ᱠᱟᱱᱟ᱾ ᱜᱤᱫᱽᱨᱟᱹ ᱫᱚᱠᱚ ᱯᱟᱲᱦᱟᱜ ᱠᱟᱱᱟ, ᱦᱚᱭᱛᱳ ᱟᱛᱳ ᱴᱚᱞᱟ ᱨᱮᱱ ᱦᱚᱲ ᱠᱚᱣᱟᱜ ᱜᱚᱲᱚ ᱛᱮ, ᱥᱮ ᱠᱤᱪᱷᱩ NGO ᱠᱚᱣᱟᱜ ᱜᱚᱲᱚ ᱛᱮ, ᱥᱮ ᱠᱤᱪᱷᱩ ᱟᱨᱦᱚᱸ ᱚᱱᱠᱟᱱ ᱪᱤᱱᱛᱟᱹ ᱵᱷᱟᱵᱽᱱᱟ ᱚᱠᱚᱭ ᱠᱚᱣᱟᱜ ᱢᱮᱱᱟᱜᱼᱟ ᱥᱚᱢᱟᱡᱽ ᱞᱟᱹᱜᱤᱫ, ᱩᱱᱠᱩᱣᱟᱜ ᱜᱚᱲᱚ ᱠᱚᱛᱮ ᱱᱚᱣᱟ ᱠᱚ ᱠᱟᱹᱢᱤ ᱫᱚ ᱪᱟᱞᱟᱣ ᱦᱩᱭᱩᱜ ᱠᱟᱱᱟ᱾ ᱠᱤᱪᱷᱩ ᱫᱚ ᱢᱤᱥᱚᱱ ᱠᱚᱦᱚᱸ ᱠᱚ ᱪᱟᱞᱟᱣ ᱮᱫᱟ ᱱᱚᱣᱟ ᱠᱚ᱾ ᱟᱹᱰᱤ ᱟᱹᱰᱤ ᱥᱟᱨᱦᱟᱣ᱾ ᱛᱚ ᱱᱤᱱᱟᱹᱜ ᱜᱟᱞᱢᱟᱨᱟᱣ ᱠᱟᱱ ᱛᱟᱦᱮᱸᱱᱟ ᱟᱨ ᱟᱠᱚᱣᱟᱜ ᱮᱠᱟᱰᱮᱢᱤ ᱛᱮᱞᱤᱧ ᱦᱮᱡ ᱞᱮᱱᱟ, ᱟᱹᱰᱤ ᱥᱚᱱᱢᱟᱱ ᱠᱚ ᱮᱢᱟᱫᱤᱧᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱤᱧ ᱮᱢᱟ ᱠᱤᱱᱟ ᱫᱟᱫᱟ ᱛᱟᱹᱠᱤᱱ᱾ ᱟᱨ ᱦᱤᱡᱩᱜ ᱠᱟᱱ ᱫᱤᱱ ᱨᱮ ᱤᱧ ᱵᱟᱝᱞᱟᱫᱮᱥ ᱵᱷᱤᱛᱟᱹᱨ ᱨᱮ ᱢᱤᱱᱟᱹᱧᱟ, ᱟᱨ ᱵᱷᱟᱹᱜᱤ ᱢᱤᱫᱴᱟᱝ ᱥᱟᱹᱜᱟᱹᱭ ᱡᱚᱲᱟᱣ ᱠᱟᱛᱮᱧ ᱥᱮᱱᱚᱜᱼᱟ ᱟᱵᱚ ᱫᱤᱥᱚᱢ ᱟᱨ ᱱᱚᱰᱮᱱᱟᱜ ᱫᱤᱥᱚᱢ ᱥᱟᱶᱛᱮ᱾ ᱛᱚ ᱚᱱᱟᱜᱮ ᱟᱨ ᱤᱧ ᱜᱮ ᱦᱮᱡ ᱮᱱᱟᱹᱧ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ, ᱚᱱᱟ ᱜᱮ ᱠᱟᱹᱴᱤᱡ ᱞᱟᱹᱭ ᱧᱚᱜ ᱵᱤᱱ᱾ ᱵᱟᱝ, ᱟᱹᱰᱤ ᱠᱩᱥᱤ, ᱟᱹᱰᱤ ᱨᱟᱹᱥᱠᱟᱹ ᱨᱮᱭᱟᱜ ᱠᱟᱛᱷᱟ᱾ ᱦᱮᱸ, ᱥᱟᱹᱨᱤᱜᱮ ᱟᱹᱰᱤ ᱠᱩᱥᱤ, ᱟᱹᱰᱤ ᱨᱟᱹᱥᱠᱟᱹ ᱨᱮᱭᱟᱜ ᱥᱚᱝᱵᱟᱫ ᱡᱮ ᱩᱲᱤᱥᱥᱟ ᱫᱤᱥᱚᱢ ᱠᱷᱚᱱᱮᱢ ᱦᱮᱡ ᱟᱠᱟᱱᱟ ᱟᱞᱮ ᱱᱚᱣᱟ ᱵᱟᱝᱞᱟ ᱫᱤᱥᱚᱢ᱾ ᱦᱮᱸ᱾ ᱦᱮᱸ, ᱮᱭ ᱱᱚᱣᱟ ᱦᱟᱲᱟᱢᱵᱟ ᱵᱩᱲᱦᱤ ᱠᱚ ᱥᱟᱶ ᱩᱱᱠᱩ ᱴᱷᱮᱱ ᱜᱮ ᱜᱟᱞᱢᱟᱨᱟᱣ, ᱩᱲᱤᱥᱥᱟ ᱫᱤᱥᱚᱢ ᱨᱮ, ᱤᱱᱰᱤᱭᱟ ᱨᱮ ᱞᱮ ᱟᱸᱡᱚᱢ ᱵᱟᱲᱟ ᱟᱠᱟᱫᱟ᱾ ᱦᱮᱸ᱾ ᱛᱮᱦᱮᱧ ᱫᱚ ᱟᱢᱮᱢ ᱥᱚᱦᱚᱨ ᱥᱮᱴᱮᱨ ᱟᱠᱟᱱᱟ ᱮᱵᱚᱝ ᱟᱢ ᱴᱷᱮᱱ ᱠᱷᱚᱱ ᱟᱭᱢᱟ ᱠᱟᱛᱷᱟ ᱞᱮ ᱜᱟᱯᱟᱞᱢᱟᱨᱟᱣ ᱨᱮ ᱟᱭᱢᱟ ᱠᱤᱪᱷᱩ ᱵᱟᱲᱟᱭ ᱦᱩᱭᱱᱟ᱾ ᱦᱮᱸ, ᱚᱱᱟ ᱞᱟᱹᱜᱤᱫ ᱥᱟᱹᱨᱤ ᱜᱮ ᱟᱭᱢᱟ ᱟᱭᱢᱟ ᱥᱟᱨᱦᱟᱣ᱾ ᱟᱨ ᱢᱤᱫᱴᱮᱡ ᱵᱤᱥᱚᱭ ᱡᱮ ᱵᱟᱝᱞᱟ ᱫᱤᱥᱚᱢ ᱫᱚ ᱟᱢ ᱞᱟᱹᱜᱤᱫ ᱫᱚ ᱡᱷᱤᱡ ᱜᱮᱭᱟ, ᱚᱱᱛᱚᱛᱚ ᱱᱚᱜᱼᱚᱭ ᱱᱤᱛᱚᱜ ᱵᱚᱱ ᱯᱚᱨᱤᱪᱚᱭᱮᱱᱟ, ᱟᱢ ᱫᱚ ᱢᱮᱱ ᱠᱮᱫᱟ᱾ ᱦᱮᱸ᱾ ᱛᱟᱦᱞᱮ ᱱᱚᱝᱠᱟ ᱢᱤᱫᱴᱮᱡ ᱥᱚᱢᱯᱚᱨᱠᱚ ᱛᱟᱦᱮᱱ ᱠᱷᱟᱱ ᱡᱮ ᱠᱳᱱᱳ ᱥᱚᱢᱚᱭ ᱦᱮᱡ ᱠᱟᱛᱮ ᱟᱨᱦᱚᱸ ᱦᱚᱭᱛᱳ ᱡᱟᱦᱟᱸ ᱠᱟᱹᱢᱤ ᱞᱟᱹᱜᱤᱫ ᱮᱢ ᱦᱤᱡᱩᱜᱼᱟ᱾ ᱦᱮᱸ, ᱥᱮ ᱟᱞᱮ ᱦᱚᱸᱞᱮ ᱪᱟᱞᱟᱜᱼᱟ, ᱡᱩᱫᱤᱢ ᱫᱮᱞᱟ ᱵᱚᱞᱮ ᱠᱷᱟᱱ᱾ ᱦᱮᱸ᱾ ᱦᱮᱸ, ᱟᱨ ᱱᱚᱝᱠᱟ ᱛᱮᱜᱮ ᱛᱚ ᱟᱥᱚᱞᱮ ᱟᱵᱚ ᱵᱷᱤᱛᱨᱤ ᱦᱚᱸ ᱥᱟᱹᱜᱟᱹᱭ ᱥᱚᱢᱯᱚᱨᱠᱚ, ᱥᱟᱹᱜᱟᱹᱭ ᱛᱮᱭᱟᱨᱚᱜᱼᱟ᱾ ᱟᱨ ᱫᱟᱫᱟ ᱛᱟᱹᱠᱤᱱ ᱫᱚ ᱢᱟᱲᱟᱝ ᱠᱷᱚᱱ ᱠᱤᱱ ᱫᱤᱥᱟᱹ ᱟᱠᱟᱫ ᱞᱤᱧᱟ, ᱛᱚ ᱟᱹᱵᱤᱱ ᱠᱟᱹᱴᱤᱡ ᱞᱟᱹᱭ ᱧᱚᱜ ᱵᱤᱱ᱾ ᱤᱧ ᱫᱚ ᱟᱹᱰᱤ ᱠᱩᱥᱤ ᱟᱨ ᱨᱟᱹᱥᱠᱟᱹᱧ ᱵᱩᱡᱷᱟᱹᱣ ᱮᱫᱟ ᱡᱮ ᱟᱹᱰᱤ ᱥᱟᱺᱜᱤᱧ ᱠᱷᱚᱱ ᱮᱢ ᱦᱮᱡ ᱟᱠᱟᱱᱟ᱾ ᱤᱧ ᱫᱚ ᱯᱨᱚᱛᱷᱚᱢᱮᱧ ᱜᱩᱱᱟᱹᱱᱚᱜᱼᱟ, ᱢᱤᱫᱴᱮᱡ ᱥᱟᱱᱛᱟᱞ ᱵᱚᱭᱦᱟ ᱦᱮᱡ ᱟᱠᱟᱱ ᱛᱤᱧᱟ᱾ ᱩᱱᱤᱭᱟᱜ ᱡᱟᱹᱛ ᱢᱮᱱᱟᱜ ᱛᱟᱭᱟ, ᱯᱟᱹᱨᱥᱤ ᱢᱮᱱᱟᱜ ᱛᱟᱭᱟ, ᱱᱚᱣᱟ 12ᱴᱤ ᱦᱟᱹᱴᱤᱧ ᱨᱮᱱᱟᱜ ᱚᱠᱟᱴᱟᱜ ᱯᱟᱹᱨᱤᱥ, ᱱᱚᱣᱟ ᱢᱮᱱᱟᱜ ᱛᱟᱭᱟ᱾ ᱱᱚᱝᱠᱟ ᱧᱮᱞ ᱠᱟᱛᱮ, ᱟᱢ ᱧᱮᱞ ᱠᱟᱛᱮ ᱜᱮ ᱟᱹᱰᱤ ᱠᱩᱥᱤ ᱟᱨ ᱨᱟᱹᱥᱠᱟᱹᱧ ᱵᱩᱡᱷᱟᱹᱣ ᱮᱫᱟ, ᱚᱱᱟᱛᱮ ᱟᱭᱢᱟ ᱟᱭᱢᱟ ᱥᱟᱨᱦᱟᱣ᱾ ᱟᱨ ᱚᱠᱟᱴᱟᱜ ᱮᱢ ᱢᱮᱱ ᱠᱮᱫ ᱡᱮ ᱱᱚᱜᱼᱚᱭ ᱵᱟᱞᱮ ᱵᱟᱰᱟᱭ ᱠᱟᱱ ᱛᱟᱦᱮᱱᱟ ᱡᱮ ᱚᱨᱩᱱᱟᱪᱚᱞ ᱥᱮ ᱚᱠᱟ ᱠᱚᱨᱮ ᱦᱚᱸ ᱦᱚᱲ ᱢᱮᱱᱟᱜ ᱠᱚᱣᱟ, ᱟᱢ ᱫᱚ ᱜᱚᱴᱟ ᱴᱟᱺᱰᱤᱢ ᱪᱟᱞᱟᱜ ᱠᱟᱱᱟ, ᱩᱱᱠᱩ ᱟᱨ ᱟᱞᱮ ᱵᱷᱤᱛᱨᱤ ᱛᱮ ᱚᱱᱞᱟᱭᱤᱱ ᱢᱤᱫᱴᱟᱝ ᱥᱚᱢᱯᱚᱨᱠᱚᱢ ᱵᱮᱱᱟᱣ ᱛᱟᱵᱚᱱᱟ᱾ ᱚᱱᱟ ᱠᱚ ᱵᱷᱤᱰᱤᱭᱳ ᱧᱮᱞ ᱦᱚᱛᱮ ᱛᱮ ᱟᱞᱮ ᱞᱮ ᱵᱟᱰᱟᱭ ᱠᱟᱱᱟ᱾ ᱛᱤᱦᱤᱧ ᱟᱞᱮᱭᱟᱜ ᱵᱷᱤᱰᱤᱭᱳ ᱩᱱᱠᱩ ᱠᱚ ᱧᱮᱞᱟ, ᱛᱟᱦᱚᱞᱮ ᱵᱚᱱ ᱵᱩᱡᱷᱟᱹᱣ ᱫᱟᱲᱮᱭᱟᱜᱼᱟ ᱡᱮ ᱵᱟᱝ, ᱥᱟᱱᱛᱟᱲ ᱦᱚᱯᱚᱱ ᱚᱠᱟ ᱠᱚᱨᱮ ᱢᱮᱱᱟᱜ ᱠᱚᱣᱟ, ᱪᱮᱫ ᱞᱮᱠᱟ ᱢᱮᱱᱟᱜ ᱵᱚᱱᱟ, ᱪᱮᱫ ᱞᱮᱠᱟᱛᱮ ᱟᱨᱦᱚᱸ ᱵᱚᱱ ᱞᱟᱦᱟ ᱫᱟᱲᱮᱭᱟᱜᱼᱟ, ᱢᱤᱫ ᱫᱟᱲᱮᱭᱟᱜᱼᱟ ᱵᱚᱱ, ᱡᱚᱢᱚᱠ ᱛᱮᱵᱚᱱ ᱞᱟᱦᱟ ᱫᱟᱲᱮᱭᱟᱜᱼᱟ᱾ ᱚᱱᱟᱜᱮ᱾ ᱛᱚᱵᱮ ᱤᱧᱟᱹᱜ ᱫᱚ ᱱᱚᱣᱟ ᱜᱮ ᱟᱨᱫᱟᱥ, ᱡᱟᱦᱟᱸᱭ ᱜᱮ ᱡᱟᱦᱟᱸ ᱨᱮᱵᱚᱱ ᱛᱟᱦᱮᱱ, ᱦᱚᱲ ᱠᱟᱹᱱᱟᱹᱧ, ᱥᱟᱱᱛᱟᱲ ᱦᱚᱯᱚᱱ ᱠᱟᱹᱱᱟᱹᱧ, ᱱᱚᱣᱟ ᱠᱟᱱ ᱜᱮᱭᱟ ᱤᱧᱟᱹᱜ ᱞᱟᱹᱴᱩ ᱯᱚᱨᱤᱪᱚᱭ᱾ ᱚᱱᱟᱜᱮ ᱟᱹᱰᱤ ᱟᱹᱰᱤ ᱥᱟᱨᱦᱟᱣ᱾ ᱡᱚᱭ ᱥᱟᱱᱛᱟᱲ᱾ ᱡᱚᱭ ᱥᱟᱱᱛᱟᱲ᱾ ᱦᱮᱸ᱾ ᱢᱟ ᱛᱚᱵᱮ ᱫᱟᱫᱟ ᱛᱟᱠᱚ ᱱᱚᱰᱮ ᱡᱚᱛᱚ ᱥᱟᱱᱛᱟᱲ ᱢᱟᱲᱟᱝ ᱡᱟᱦᱟᱸ ᱥᱮᱨᱮᱧ ᱢᱮᱱᱟᱜᱼᱟ, ᱚᱱᱟ ᱨᱮᱭᱟᱜ ᱠᱟᱞᱮᱠᱥᱚᱱ ᱠᱚ ᱫᱚᱦᱚ ᱟᱠᱟᱫᱼᱟ᱾ ᱛᱚ ᱱᱚᱣᱟ ᱠᱚᱫᱚ ᱡᱚᱛᱚ ᱵᱟᱝᱜᱟᱞᱤ ᱛᱮ ᱮᱠᱪᱩᱭᱮᱞᱤ ᱚᱞ ᱟᱠᱟᱱᱟ, ᱪᱮᱫᱟᱜ ᱥᱮ ᱵᱮᱝᱜᱚᱞᱤ ᱦᱚᱲ ᱱᱚᱰᱮ ᱠᱚ ᱵᱩᱡᱷᱟᱹᱣ ᱧᱟᱢᱟ, ᱵᱮᱝᱜᱚᱞᱤ ᱴᱷᱮᱱ ᱦᱚᱸ ᱢᱮᱥᱮᱡᱽ ᱥᱮᱴᱮᱨᱚᱜ ᱢᱟ ᱚᱱᱟ ᱢᱮᱱᱛᱮ᱾ ᱛᱚ ᱡᱚᱛᱚ ᱨᱮᱜᱮ ᱥᱮᱨᱮᱧ ᱨᱮ ᱢᱤᱫᱴᱟᱝ ᱢᱤᱫᱴᱟᱝ ᱥᱳᱥᱟᱞ ᱢᱮᱥᱮᱡᱽ ᱦᱚᱸᱠᱚ ᱫᱚᱦᱚ ᱟᱠᱟᱫᱟ᱾ ᱛᱚ ᱟᱹᱰᱤ ᱱᱟᱯᱟᱭ ᱠᱟᱛᱷᱟ᱾ ᱛᱚ ᱱᱤᱱᱟᱹᱜ ᱜᱮᱭᱟ ᱪᱮ ᱟᱨᱦᱚᱸ ᱛᱟᱦᱮᱸ ᱞᱮᱱᱟ ᱛᱟᱦᱚᱞᱮ? ᱟᱨᱦᱚᱸ ᱵᱟᱝ, ᱟᱨᱦᱚᱸ ᱢᱮᱱᱟᱜᱼᱟ, ᱟᱭᱢᱟ ᱜᱮ᱾ ᱢᱮᱱᱟᱜᱼᱟ᱾ ᱟᱨᱦᱚᱸ ᱟᱭᱢᱟ ᱜᱮ ᱢᱮᱱᱟᱜᱼᱟ᱾ ᱟᱫᱚ ᱱᱚᱣᱟ ᱫᱚ ᱱᱤᱱᱟᱹᱜ ᱴᱟ? ᱱᱚᱣᱟ ᱠᱚᱫᱚ ᱮᱠᱮᱱ ᱥᱟᱱᱛᱟᱞᱟᱜ ᱠᱟᱱᱟ᱾ ᱱᱚᱣᱟ ᱫᱚ ᱥᱟᱱᱛᱟᱞ᱾ ᱯᱟᱹᱦᱤᱞ ᱥᱮᱫ, ᱦᱮᱸ᱾ ᱛᱚ ᱱᱚᱰᱮ ᱚᱞ ᱟᱠᱟᱱᱟ, ᱧᱮᱞ ᱫᱟᱲᱮᱭᱟᱜ ᱥᱟᱱᱛᱟᱲ ᱥᱮᱫ᱾ ᱛᱟᱦᱮᱸ ᱞᱮᱱᱟ᱾ ᱛᱟᱦᱟᱸ ᱨᱮ? ᱱᱚᱣᱟ ᱨᱮᱫᱚ 10ᱴᱤ ᱵᱷᱤᱰᱤᱭᱳ ᱢᱮᱱᱟᱜᱼᱟ ᱥᱟᱱᱛᱟᱲ ᱠᱚᱣᱟᱜ᱾ ᱟᱪᱪᱷᱟ, ᱟᱪᱪᱷᱟ᱾ ᱥᱟᱱᱛᱟᱲ ᱠᱚᱣᱟᱜ 10ᱴᱤ ᱵᱷᱤᱰᱤᱭᱳ ᱢᱮᱱᱟᱜᱼᱟ, ᱡᱮᱢᱚᱱ ᱰᱟᱱᱴᱟ, ᱫᱟᱸᱥᱟᱭ, ᱦᱮᱸ᱾ ᱞᱟᱜᱽᱬᱮ, ᱥᱚᱦᱨᱟᱭ, ᱦᱮᱸ᱾ ᱟᱨ ᱫᱩᱨᱩᱢ ᱡᱟᱜ, ᱱᱚᱜᱼᱚ ᱱᱚᱝᱠᱟᱱᱟᱜ ᱯᱩᱨᱟᱹ ᱥᱮᱨᱮᱧ ᱢᱮᱱᱟᱜᱼᱟ᱾ 10 ᱜᱚᱴᱮᱡ ᱵᱟᱱᱟᱨ ᱥᱮᱨᱮᱧ ᱛᱮᱜᱮ ᱞᱮ ᱚᱞ ᱢᱮᱱᱟᱜᱼᱟ᱾ ᱟᱨ ᱟᱪᱪᱷᱟ, ᱵᱟᱱᱟᱨ ᱟᱪᱪᱷᱟ᱾ ᱛᱮᱜᱮ ᱞᱮ ᱚᱞ ᱮᱫᱟ, ᱡᱮᱢᱚᱱ ᱵᱟᱝᱞᱟ ᱵᱷᱟᱥᱟᱵᱷᱟᱥᱤ ᱦᱚᱸᱠᱚ ᱵᱩᱡᱷᱟᱹᱣ ᱢᱟ᱾ ᱨᱮᱱ ᱦᱚᱸᱠᱚ ᱵᱩᱡᱷᱟᱹᱣ, ᱟᱨ ᱟᱵᱚ ᱫᱤᱥᱚᱢ ᱨᱮᱱ ᱚᱠᱚᱭ ᱠᱚ ᱥᱟᱱᱛᱟᱲ ᱠᱟᱱᱟ ᱠᱚ, ᱩᱱᱠᱩ ᱦᱚᱸᱠᱚ ᱦᱚᱸ ᱡᱮᱢᱚᱱ ᱠᱚ ᱵᱩᱡᱷᱟᱹᱣ ᱫᱟᱲᱮᱭᱟᱜᱼᱟ᱾ ᱟᱪᱪᱷᱟ, ᱟᱪᱪᱷᱟ, ᱟᱹᱰᱤ ᱚᱱᱟ ᱫᱚ ᱯᱟᱥᱟᱯᱟᱥᱤ ᱵᱟᱱᱟᱨ ᱜᱮᱞᱮ ᱟᱪᱪᱷᱟ, ᱟᱪᱪᱷᱟ, ᱱᱚᱣᱟ ᱫᱚ ᱚᱞ ᱮᱫᱟ ᱟᱨᱠᱤ᱾ ᱳᱠᱮ, ᱳᱠᱮ᱾ একচুয়ালি ᱟᱞᱮ ᱱᱚᱣᱟ ᱜᱟᱹᱰᱤ ᱛᱮᱞᱮ ᱦᱮᱡ ᱮᱱᱟ᱾ এই গাড়িটার নাম কি? রিক্সা। রিক্সা? রিক্সা, রিক্সা, অটো রিক্সা᱾ ᱢᱟᱱᱮ ᱱᱚᱰᱮ ᱩᱱᱟᱹᱜ ᱵᱷᱮᱨᱟᱭᱴᱤ ᱴᱟᱭᱤᱯ ᱨᱮᱭᱟᱜ ᱤᱧ ᱴᱨᱟᱱᱥᱯᱳᱨᱴᱮᱥᱚᱱ ᱤᱧ ᱧᱮᱞ ᱮᱫᱟ, ᱜᱟᱹᱰᱤᱧ ᱧᱮᱞ ᱮᱫᱟ, ᱨᱤᱠᱥᱟ ᱨᱮᱭᱟᱜ ᱵᱷᱮᱨᱟᱭᱴᱤ ᱠᱚᱢ ᱥᱮ ᱠᱚᱢ ᱯᱟᱸᱪ ᱪᱷᱮ ᱴᱟᱭᱤᱯ ᱨᱮᱭᱟᱜ, ᱯᱮᱰᱮᱞ ᱣᱟᱞᱟ, ᱪᱮᱫ ᱢᱚᱴᱚᱨ ᱣᱟᱞᱟ, ᱱᱚᱣᱟ ᱛᱮᱦᱮᱧ ᱢᱤᱫᱴᱟᱝ ᱞᱩᱱᱟ ᱣᱟᱞᱟᱧ ᱧᱮᱞ ᱠᱮᱫᱟ᱾ ᱟᱨ ᱱᱤᱛᱚᱝ ᱫᱚ ᱱᱩᱠᱩ ᱚᱲᱟᱜ ᱞᱮ ᱦᱮᱡ ᱟᱠᱟᱱᱟ᱾ ᱟᱨ ᱱᱤᱛᱚᱝ ᱮᱠᱪᱩᱭᱮᱞᱤ 4 ᱵᱟᱡᱟᱜ ᱠᱟᱱᱟ, ᱥᱮᱛᱟᱜ 4 ᱵᱟᱡᱮ, 5 ᱵᱟᱡᱮ ᱨᱮ ᱱᱩᱭ ᱵᱮᱨᱮᱫ ᱟᱠᱟᱫᱤᱧᱟ᱾ ᱟᱨ ᱨᱮᱥᱴ ᱜᱮ ᱵᱟᱹᱧ ᱦᱟᱛᱟᱣ ᱟᱠᱟᱫᱟ᱾ ᱱᱤᱛᱚᱝ ᱥᱮᱱ ᱠᱟᱛᱮ ᱰᱟᱭᱨᱮᱠᱴ ᱤᱧ ᱡᱟᱹᱯᱤᱫᱟ᱾ ᱟᱨ ᱜᱟᱯᱟ ᱱᱟᱦᱟᱜ ᱚᱲᱟᱜ ᱠᱚ ᱱᱟᱦᱟᱜ ᱱᱚᱣᱟ ᱟᱹᱛᱩ ᱱᱟᱦᱟᱜ ᱤᱧ ᱫᱮᱠᱷᱟᱣ ᱟᱯᱮᱭᱟ᱾ ᱮᱠᱪᱩᱭᱮᱞ ᱨᱮ ᱡᱟᱦᱟᱸ ᱚᱲᱟᱜ ᱠᱚ ᱱᱚᱰᱮ ᱟᱹᱛᱩ ᱡᱟᱦᱟᱸ ᱪᱮᱫ ᱜᱮᱞᱟᱝ ᱦᱮᱡ ᱮᱱᱟ? ᱦᱤᱲᱤᱧ ᱠᱮᱫ ᱡᱚᱛᱚ᱾ ᱵᱚᱲᱛᱚᱞᱟ᱾ ᱵᱚᱲᱛᱚᱞᱟ᱾ ᱟᱨ ᱪᱮᱫ ᱤᱭᱟᱹ ᱫᱚ ᱱᱚᱣᱟ ᱫᱚ? ᱪᱮᱫ ᱮᱨᱤᱭᱟ? ᱨᱟᱡᱽᱥᱟᱦᱤ ᱮᱨᱤᱭᱟ᱾ ᱨᱟᱡᱽᱥᱟᱦᱤ ᱮᱨᱤᱭᱟ, ᱨᱟᱡᱽᱥᱟᱦᱤ ᱮᱨᱤᱭᱟ ᱨᱮ ᱵᱚᱲᱛᱚᱞᱟ ᱟᱹᱛᱩ ᱨᱮ ᱢᱮᱱᱟᱜ ᱞᱤᱧᱟ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱠᱟᱹᱴᱤᱡ ᱵᱷᱮᱜᱟᱨ ᱴᱟᱭᱤᱯ ᱛᱟᱦᱮᱸ ᱞᱮᱱᱟ᱾ ᱱᱚᱰᱮ ᱠᱚ ᱣᱮᱞᱠᱟᱢ ᱠᱤᱫᱤᱧᱟ ᱠᱟᱹᱴᱤᱡ, ᱢᱩᱠᱷᱭᱚᱛᱚ ᱦᱚᱲ ᱱᱚᱰᱮ ᱡᱟᱦᱟᱸ ᱠᱚ ᱛᱟᱦᱮᱸ ᱞᱮᱱᱟ, ᱟᱯᱮᱭᱟᱜ ᱰᱤᱢᱟᱱᱰ ᱛᱟᱦᱮᱸ ᱞᱮᱱᱟ ᱡᱟᱦᱟᱸᱭ ᱠᱚ ᱥᱟᱞᱟᱜ ᱧᱟᱯᱟᱢ᱾ I hope ᱠᱤ ᱚᱱᱟ ᱨᱮᱭᱟᱜ ᱠᱚᱥᱪᱮᱱ ᱨᱮᱭᱟᱜ ᱠᱤᱪᱷᱩ ᱜᱟᱱ ᱮᱱᱥᱟᱨ ᱠᱚᱯᱮ ᱧᱟᱢ ᱟᱠᱟᱫᱟ᱾ ᱟᱨ ᱚᱱᱟᱜᱮ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰ ᱮᱫᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾ ᱱᱤᱛᱚᱝ ᱥᱮᱱ ᱠᱟᱛᱮ ᱤᱧ ᱨᱮᱥᱴᱟ, ᱛᱟᱨᱯᱚᱨᱮ ᱱᱟᱦᱟᱜ ᱜᱟᱯᱟ ᱱᱟᱦᱟᱜ ᱟᱯᱮ ᱚᱲᱟᱜ ᱠᱚ ᱱᱟᱦᱟᱜ ᱤᱧ ᱩᱫᱩᱜ ᱟᱯᱮᱭᱟ, ᱱᱚᱰᱮ ᱪᱮᱫ ᱞᱮᱠᱟ ᱚᱲᱟᱜ ᱢᱮᱱᱟᱜᱼᱟ, ᱱᱚᱛᱮᱱᱟᱜ ᱨᱟᱡᱽᱥᱟᱦᱤ ᱥᱮᱫᱟᱜ ᱚᱲᱟᱜ ᱟᱨ ᱟᱹᱛᱩ ᱠᱚ, ᱵᱟᱹᱫᱽ ᱠᱚ, ᱠᱷᱮᱛᱤ ᱠᱚ᱾ ᱱᱚᱛᱮ ᱫᱚ ᱠᱟᱹᱴᱤᱡ ᱟᱵᱚ ᱵᱮᱝᱜᱚᱞ ᱨᱮᱭᱟᱜ ᱨᱤᱞᱮᱴᱮᱰ ᱢᱮᱱᱟᱜᱼᱟ᱾ ᱛᱚ ᱪᱚᱞᱚ, ᱵᱟᱭ ᱵᱟᱭ᱾ ᱪᱮᱱᱮᱞ ᱥᱟᱵᱥᱠᱨᱟᱭᱤᱵ ᱦᱚᱴᱚ ᱠᱟᱜ ᱯᱮ᱾